ᱚᱦᱚ, ᱛᱟᱦᱞᱮ ᱜᱩᱨᱤᱡ ᱜᱤᱰᱤ ᱫᱚ ᱟᱢ ᱫᱚ ᱚᱱᱟ ᱠᱷᱟᱹᱛᱤᱨ ᱮᱢ ᱦᱤᱡᱩᱜ ᱠᱟᱱᱟ ᱵᱟᱝ? ᱟᱫᱚ ᱚᱱᱟ ᱠᱷᱟᱹᱛᱤᱨ ᱛᱮᱢ ᱞᱮᱴᱚᱜ ᱠᱟᱱᱟ? ᱮᱜᱳ, ᱟᱢ ᱪᱮᱫ ᱞᱮᱠᱟᱢ ᱵᱷᱟᱹᱵᱤᱭᱟ, ᱚᱱᱠᱟ ᱫᱚ ᱵᱟᱝᱟ ᱥᱮ᱾ ᱟᱫᱚ ᱚᱱᱠᱟ ᱪᱮᱫ ᱵᱟᱝ, ᱚᱱᱠᱟ ᱪᱮᱫ ᱵᱟᱝ, ᱦᱮᱸ? ᱟᱨ ᱱᱚᱰᱮ ᱪᱮᱫ ᱮᱠᱞᱟ ᱨᱮ ᱪᱮᱫ ᱯᱮ ᱨᱚᱯᱚᱲ ᱠᱟᱱᱟ, ᱦᱮᱸ? ᱟᱨ ᱦᱟᱱᱛᱮ ᱚᱲᱟᱜ ᱥᱮᱫ ᱨᱮᱫᱚ ᱵᱟᱹᱪᱩᱜᱼᱟ, ᱡᱟᱭᱜᱟ ᱠᱚᱫᱚ ᱵᱟᱹᱪᱩᱜᱼᱟ ᱵᱟ? ᱪᱷᱟᱴᱠᱟ ᱠᱚᱨᱮ ᱫᱚ, ᱠᱩᱞᱦᱤ ᱠᱚᱨᱮ ᱫᱚ ᱵᱟᱹᱪᱩᱜᱼᱟ, ᱱᱚᱰᱮ ᱮᱠᱞᱟ ᱨᱮ ᱞᱟᱴᱟ ᱨᱮ ᱪᱮᱫ ᱯᱮ ᱨᱚᱯᱚᱲ ᱠᱟᱱᱟ, ᱦᱮᱸ? ᱮᱜᱳ, ᱵᱚᱠᱚᱢ ᱢᱮ ᱠᱚᱲᱟ ᱦᱚᱦᱚ ᱟᱹᱫᱤᱧᱟ, ᱚᱱᱟ ᱛᱮᱜᱮ ᱢᱟᱧ ᱦᱮᱡ ᱞᱮᱱᱟ᱾ ᱵᱚᱠᱚᱢ ᱠᱚᱲᱟ ᱦᱚᱦᱚ ᱟᱢ ᱨᱮᱦᱚᱸ ᱟᱫᱚ ᱪᱮᱫ ᱱᱚᱣᱟ ᱞᱟᱴᱟ ᱨᱮ ᱪᱮᱫ ᱠᱟᱛᱮᱢ ᱦᱤᱡᱩᱜᱼᱟ, ᱦᱮᱸ? ᱟᱢᱟᱜ ᱫᱚ ᱞᱟᱡᱟᱣ ᱢᱤᱫᱴᱮᱱ ᱥᱚᱨᱚᱢ ᱵᱟᱹᱪᱩᱜ ᱛᱟᱢᱟ ᱥᱮ ᱪᱮᱫ? ᱟᱢ ᱫᱚ ᱱᱚᱜᱼᱚ ᱱᱟ ᱠᱷᱟᱹᱛᱤᱨ ᱦᱩᱲᱩ ᱦᱩᱲᱩ ᱫᱚᱢ ᱦᱮᱡ ᱟᱠᱟᱱᱟ, ᱦᱩᱲᱩ ᱯᱚᱥᱟᱜ ᱫᱚ ᱵᱟᱝ? ᱦᱮᱸ? ᱵᱟᱝᱟ᱾ ᱤᱧ ᱫᱚ ᱨᱮᱸᱜᱮᱡ ᱛᱮ ᱦᱟᱺᱰᱤᱧ ᱯᱟᱠ ᱪᱟᱵᱟᱭᱮᱱ ᱛᱤᱧᱟ ᱞᱟᱡ ᱠᱚ, ᱟᱢ ᱫᱚ ᱫᱟᱹᱲ ᱦᱮᱡ ᱠᱟᱛᱮ ᱱᱚᱰᱮ ᱵᱟᱹᱭᱡᱩ ᱥᱟᱞᱟᱜ ᱮᱢ ᱞᱚᱴᱚᱨ ᱯᱚᱴᱚᱨᱚᱜ ᱠᱟᱱᱟ ᱵᱟᱝ? ᱵᱟᱝᱟ, ᱠᱟᱛᱷᱟ ᱟᱢᱮᱢ ᱧᱟᱢᱮᱫ ᱜᱮᱫᱚ, ᱢᱚᱱᱮ ᱢᱟ ᱥᱟᱹᱱᱛᱤᱜ ᱠᱟᱱ ᱜᱮᱛᱚ, ᱟᱞᱚᱢ ᱨᱟᱹᱜᱤ ᱦᱚᱪᱚᱧᱟ᱾ ᱧᱮᱞ ᱢᱮ ᱟᱞᱚ, ᱞᱤᱸᱵᱩ ᱜᱚᱡ ᱢᱮ, ᱟᱞᱚᱢ ᱨᱟᱹᱜᱤ ᱦᱚᱪᱚᱧᱟ᱾ ᱟᱯᱮ ᱟᱢ ᱵᱩᱡᱷᱟᱹᱣ ᱢᱮᱥᱮ, ᱟᱢᱟᱜ ᱪᱮᱫ ᱤᱧ ᱵᱩᱡᱷᱟᱹᱣᱟ? ᱤᱱᱠᱟᱹ ᱫᱚ ᱵᱟᱹᱧ ᱵᱩᱡᱷᱟᱹᱣ ᱫᱟᱲᱮᱭᱟᱜᱼᱟ᱾ ᱟᱢ ᱥᱟᱹᱨᱤ ᱫᱚ ᱤᱱᱠᱟᱹ ᱛᱮᱫᱚ ᱵᱟᱢ ᱵᱩᱡᱷᱟᱹᱣᱟ, ᱵᱩᱡᱷᱟᱹᱣ ᱠᱮᱫᱟ? ᱟᱨ ᱵᱟᱠᱷᱟᱱ ᱤᱧ ᱢᱟᱭᱟ ᱠᱟᱛᱷᱟ ᱪᱮᱫ? ᱮᱲᱮ ᱠᱟᱛᱷᱟ ᱫᱚ ᱵᱟᱝ, ᱟᱢ ᱫᱚ ᱵᱟᱝ ᱛᱟᱦᱮᱸ ᱞᱮᱱᱠᱷᱟᱱ ᱵᱟᱢ ᱵᱩᱡᱷᱟᱹᱣᱟ᱾ ᱱᱚᱣᱟ ᱯᱟᱜᱚ ᱠᱚ ᱚᱠᱟ ᱞᱮᱠᱟᱭᱮᱫᱼᱟᱭ? ᱢᱟᱱᱮ ᱴᱷᱤᱠ ᱚᱠᱟ ᱥᱩᱥᱟᱹᱨ ᱦᱚᱸ ᱵᱟᱭ ᱫᱟᱜᱮᱜᱼᱟ᱾ ᱱᱮᱥ ᱢᱟᱭ ᱥᱟᱶᱟᱭᱟᱭ ᱥᱮ ᱵᱟᱭ ᱥᱟᱶᱟᱭᱟ, ᱚᱠᱟ ᱦᱚᱸ ᱵᱟᱝ ᱵᱟᱲᱟᱭᱚᱜ ᱠᱟᱱᱟ᱾ ᱚᱠᱟᱛᱮ ᱟᱫᱚᱢ ᱪᱟᱞᱟᱣ ᱜᱚᱫᱚᱜ ᱠᱟᱱᱟ? ᱤᱭᱟᱹ, ᱟᱢ ᱢᱟ ᱚᱸᱰᱮ ᱚᱲᱟᱜ ᱨᱮ ᱪᱮᱫ ᱮᱢ ᱠᱟᱹᱢᱤᱭᱮᱫ ᱛᱟᱦᱮᱸᱫ ᱫᱚ? ᱟᱢ ᱫᱚ ᱤᱧ ᱫᱚᱢ ᱯᱟᱸᱡᱟ ᱩᱰᱩᱠ ᱜᱚᱫ ᱠᱟᱹᱫᱤᱧᱟᱢ ᱵᱟ? ᱟᱫᱚ ᱠᱟᱹᱢᱤᱭᱟᱹᱧ ᱢᱮᱱᱛᱮ ᱟᱫᱚᱧ ᱫᱚᱨᱠᱟᱨᱟᱢ ᱠᱟᱱ ᱫᱚ᱾ ᱫᱚᱨᱠᱟᱨᱟᱹᱧ ᱠᱟᱱᱟᱢ? ᱦᱳᱭ, ᱦᱩᱲᱩ ᱯᱮᱥᱟᱭ ᱪᱟᱞᱟᱜ ᱢᱮ᱾ ᱭᱟ, ᱦᱩᱲᱩ ᱯᱮᱥᱟᱭ ᱤᱧ ᱪᱟᱞᱟᱜᱼᱟ? ᱦᱳᱭ᱾ ᱭᱟ, ᱤᱧ ᱢᱟ ᱵᱟᱹᱧ ᱥᱚᱢᱚᱭᱚᱜ ᱠᱟᱱ ᱫᱚ᱾ ᱪᱟᱣᱞᱮ ᱵᱟᱹᱱᱩᱜ ᱟᱹᱱᱤᱡ, ᱵᱟᱢ ᱵᱩᱡᱷᱟᱹᱣ ᱫᱟᱲᱮᱭᱟᱜ ᱠᱟᱱᱟ ᱥᱮ ᱪᱮᱫ ᱪᱚ ᱱᱟᱜ ᱤᱧ ᱪᱚᱸᱫᱟᱭ? ᱪᱟᱣᱞᱮ ᱵᱟᱹᱱᱩᱜ ᱟᱹᱱᱤᱡ, ᱪᱮᱫ ᱮᱢ ᱪᱚᱸᱫᱟᱭᱟ ᱵᱟ? ᱮ ᱜᱚ, ᱢᱤᱫᱴᱤᱡ ᱠᱟᱹᱢᱤ ᱢᱮ᱾ ᱪᱮᱫ ᱢᱟᱥᱮ? ᱮ ᱵᱟ, ᱪᱮᱫ ᱢᱟᱥᱮ? ᱵᱟᱹᱦᱩᱭ ᱞᱟᱹᱭᱟ ᱪᱟᱣᱞᱮ ᱵᱟᱹᱱᱩᱜ ᱟᱠᱟᱫ᱾ ᱫᱩᱥᱮ ᱠᱟᱹᱴᱤᱡ ᱦᱩᱲᱩ ᱦᱩᱲᱩᱝ ᱤᱫᱤ ᱜᱚᱫ ᱠᱟᱜ ᱢᱮ᱾ ᱭᱟ ᱵᱟᱹᱵᱩ, ᱤᱧᱮᱢ ᱵᱷᱮᱡᱟᱧ ᱠᱟᱱᱟ ᱦᱩᱲᱩᱝ ᱦᱩᱲᱩᱝ? ᱟᱢ ᱩᱱ ᱢᱟᱨᱟᱝ ᱠᱚᱲᱟ ᱜᱤᱫᱽᱨᱟᱹ ᱛᱟᱦᱮᱸ ᱠᱟᱛᱮ ᱟᱨᱦᱚᱸ ᱤᱧᱮᱢ ᱵᱷᱮᱡᱟᱧ ᱠᱟᱱᱟ? ᱤᱧ ᱦᱟᱲᱟᱢ ᱦᱚᱲ, ᱤᱧᱤᱧ ᱪᱟᱞᱟᱜᱼᱟ ᱦᱩᱲᱩ ᱦᱩᱲᱩᱝ? ᱮ ᱵᱟ, ᱟᱫᱚ ᱱᱤᱛᱚᱜ ᱵᱟᱹᱧ ᱥᱚᱢᱚᱭᱚᱜ ᱠᱟᱱ ᱫᱚ, ᱢᱟᱱᱮ ᱥᱚᱢᱚᱭ ᱠᱚᱜ ᱠᱷᱟᱱ ᱫᱚᱧ ᱤᱫᱤ ᱠᱤᱧᱟ ᱛᱚ᱾ ᱟᱨ ᱪᱮᱫ ᱮᱢ ᱠᱟᱹᱢᱤ ᱞᱟᱹᱜᱤᱫ ᱚᱱᱠᱟ ᱫᱚ ᱟᱢ ᱵᱟᱢ ᱥᱚᱢᱚᱭᱚᱜᱼᱟ? ᱪᱮᱫ ᱤᱧ ᱠᱟᱹᱢᱤᱭᱟ? ᱠᱟᱹᱢᱤ ᱟᱹᱰᱤ ᱢᱟᱨᱟᱝ ᱠᱟᱹᱢᱤ ᱯᱟᱨᱟ, ᱚᱱᱟ ᱫᱚ ᱢᱟᱱᱮ ᱟᱹᱰᱤ ᱢᱟᱨᱟᱝ ᱠᱟᱹᱢᱤ ᱜᱮ᱾ ᱛᱤᱱ ᱢᱟᱨᱟᱝ ᱠᱟᱹᱢᱤ ᱚᱱᱟ ᱫᱚ? ᱟᱫᱚ ᱟᱢᱮᱢ ᱢᱮᱱᱮᱫᱼᱟ ᱡᱮ ᱤᱧ ᱦᱟᱸᱜ ᱱᱤᱛᱚᱜ ᱦᱩᱲᱩ ᱦᱩᱲᱩᱝ ᱤᱧ ᱪᱟᱞᱟᱜᱼᱟ, ᱟᱨᱦᱚᱸ ᱥᱟᱦᱟᱱ ᱛᱤᱧ ᱯᱟᱲᱟᱜᱟ, ᱚᱱᱟ ᱠᱚᱧ ᱠᱟᱹᱢᱤᱭᱟ᱾ ᱟᱫᱚ ᱟᱢᱟᱜ ᱠᱟᱹᱢᱤ ᱫᱚ ᱪᱮᱫ ᱮᱢ ᱠᱟᱹᱢᱤᱭᱟ ᱚᱱᱠᱟ ᱢᱟᱨᱟᱝ ᱠᱟᱹᱢᱤ ᱫᱚ? ᱮ ᱵᱟ, ᱡᱟᱦᱟᱱᱟᱜ ᱜᱮ ᱢᱟᱨᱟᱝ ᱠᱟᱹᱢᱤ, ᱤᱧ ᱫᱚ ᱢᱟᱨᱟᱝ ᱠᱟᱹᱢᱤ ᱫᱚ ᱱᱟᱜ ᱠᱟᱹᱢᱤ ᱦᱩᱭᱩᱜ ᱜᱮᱭᱟ᱾ ᱱᱤᱛᱚᱜ ᱫᱚ ᱟᱢ ᱢᱮᱱᱟᱜ ᱟᱠᱟᱫ ᱢᱮᱭᱟ ᱥᱮ, ᱫᱟᱲᱮ ᱢᱟᱲᱮ ᱢᱮᱱᱟᱜ ᱟᱠᱟᱫ ᱢᱮᱭᱟ, ᱱᱤᱛᱚᱜ ᱫᱚ ᱟᱢ ᱢᱟᱱᱮ ᱠᱟᱹᱢᱤ ᱦᱟᱛᱟᱲᱟᱢ᱾ ᱟᱢ ᱛᱤᱨᱮᱢ ᱦᱟᱲᱟᱢᱚᱜ ᱠᱷᱟᱱ, ᱩᱱ ᱡᱚᱠᱷᱚᱱ ᱤᱧᱤᱧ ᱠᱟᱹᱢᱤᱭᱟ, ᱩᱱ ᱡᱚᱠᱷᱚᱱ ᱥᱮᱵᱟ ᱡᱚᱛᱚᱱ᱾ ᱜᱤᱫᱽᱨᱟᱹ ᱜᱮᱭᱟ ᱱᱤᱛ ᱫᱚ᱾ ᱵᱟᱝ, ᱜᱤᱫᱽᱨᱟᱹ ᱠᱟᱛᱷᱟ ᱫᱚ ᱵᱟᱝ, ᱢᱟᱱᱮ ᱱᱤᱛᱚᱜ ᱫᱟᱲᱮ ᱢᱮᱱᱟᱜ ᱛᱟᱢ ᱫᱚ, ᱮ ᱜᱚ᱾ ᱟᱫᱚ ᱫᱟᱲᱮ ᱛᱟᱦᱮᱸᱭᱮᱱᱟ ᱢᱮᱱᱛᱮ, ᱱᱤᱛᱚᱜ ᱭᱟ ᱱᱩᱱ ᱢᱟᱨᱟᱝ ᱦᱟᱨᱟ ᱠᱟᱛᱮᱢ ᱵᱟᱯᱞᱟᱭᱮᱱᱟ, ᱵᱟᱯᱞᱟ ᱠᱟᱛᱮ ᱦᱚᱸ ᱟᱨᱦᱚᱸ ᱤᱧ ᱜᱮ ᱡᱷᱚᱛᱚᱱᱟᱜ ᱠᱟᱹᱢᱤ ᱵᱷᱮᱡᱟᱹᱧ ᱠᱟᱱᱟ, ᱦᱩᱥ ᱫᱚ ᱢᱮᱱᱟᱜ ᱛᱟᱢᱟ ᱥᱮ ᱵᱟᱝ? ᱮ ᱵᱟ, ᱚ ᱴᱷᱤᱠ ᱜᱮᱭᱟ, ᱟᱞᱚᱢ ᱨᱟᱹᱜᱤᱜᱼᱟ᱾ ᱮ ᱜᱚ, ᱪᱮᱫ ᱤᱧ ᱞᱟᱹᱭᱟ ᱢᱟᱥᱮ? ᱦᱚᱸ ᱴᱷᱤᱠ ᱜᱮᱭᱟ, ᱤᱧ ᱚᱱᱛᱮ ᱠᱷᱚᱱ ᱦᱮᱡ ᱞᱮᱱ ᱜᱤᱧ, ᱛᱟᱨᱯᱚᱨᱮ ᱱᱟᱦᱟᱜ ᱦᱩᱲᱩ ᱦᱩᱲᱩᱧ ᱤᱫᱤᱭᱟ᱾ ᱵᱟᱵᱟ ᱡᱩᱫᱤ ᱵᱟᱭ ᱤᱫᱤ ᱠᱷᱟᱱ ᱤᱧ ᱱᱟᱦᱟᱜ ᱤᱧ ᱤᱫᱤᱭᱟ᱾ ᱵᱟᱵᱟ ᱡᱩᱫᱤ ᱞᱚᱜᱚᱱ ᱦᱤᱡᱩᱜ ᱢᱮ, ᱵᱟᱠᱷᱟᱱ ᱵᱮᱥ ᱞᱮᱠᱟ ᱵᱩᱡᱷᱟᱹᱣᱟᱭ ᱵᱤᱱ ᱟᱡ ᱜᱮ᱾ ᱵᱩᱡᱷᱟᱹᱣ ᱢᱟᱞᱤᱧ ᱵᱩᱡᱷᱟᱹᱣᱟᱭ ᱠᱟᱱ ᱜᱮ, ᱵᱟᱭ ᱟᱹᱞᱤᱧ ᱡᱮ ᱵᱤᱱ ᱵᱷᱮᱡᱟ ᱦᱚᱪᱚᱭᱮᱫ ᱞᱤᱧᱟ ᱱᱚᱝᱠᱟ ᱦᱟᱲᱟᱢ ᱵᱚᱭᱮᱥ ᱨᱮᱦᱚᱸ ᱟᱹᱞᱤᱧ ᱫᱚ ᱵᱟᱹᱞᱤᱧ ᱪᱷᱩᱴᱟᱹᱣ ᱫᱟᱲᱮᱭᱟᱜᱼᱟ᱾ ᱮ ᱵᱟᱵᱟ, ᱟᱫᱚ ᱟᱹᱵᱤᱱᱤᱡ ᱦᱚᱯᱚᱱ ᱠᱟᱱᱟᱭ ᱥᱮ, ᱟᱹᱵᱤᱱ ᱵᱤᱱ ᱵᱩᱡᱷᱟᱹᱣᱟᱭᱟ ᱟᱨ ᱤᱧᱮ ᱞᱟᱹᱭ ᱦᱚᱪᱚᱧ ᱠᱟᱱᱟ᱾ ᱵᱟᱹᱦᱩ, ᱚᱱᱟ ᱠᱷᱟᱹᱛᱤᱨ ᱟᱹᱵᱤᱱᱮ ᱟᱹᱜᱩ ᱠᱮᱫ ᱵᱤᱱᱟ, ᱱᱤᱛ ᱫᱚ ᱟᱹᱵᱤᱱ ᱵᱤᱱ ᱵᱩᱡᱷᱟᱹᱣᱟᱭᱟ᱾ ᱟᱹᱵᱤᱱ ᱜᱮ ᱜᱤᱫᱽᱨᱟᱹ ᱠᱷᱚᱱ ᱚᱱᱠᱟ ᱵᱤᱱ ᱯᱟᱹᱨᱠᱟᱹᱣ ᱠᱟᱫᱮ ᱛᱮ᱾ ᱟᱫᱚ ᱟᱹᱞᱤᱧᱟᱜ ᱡᱟᱦᱟᱸ ᱞᱤᱧ ᱯᱚᱦᱚᱴ ᱠᱮᱫᱟ, ᱱᱤᱛ ᱫᱚ ᱟᱹᱵᱤᱱ ᱵᱤᱱ ᱦᱮᱡ ᱮᱱᱟ ᱥᱮ, ᱟᱹᱵᱤᱱ ᱵᱤᱱ ᱜᱟᱭᱤᱰᱮᱭᱟ ᱥᱮ? ᱦᱳᱭ, ᱛᱚᱵᱮ ᱟᱹᱞᱤᱧ ᱛᱤᱱᱟᱹᱜ ᱞᱤᱧ ᱵᱷᱮᱡᱟᱭ ᱠᱟᱱᱟ, ᱵᱷᱮᱡᱟᱭ ᱠᱟᱱᱟ, ᱩᱱᱤ ᱵᱟᱭ ᱦᱩᱲᱩᱝ ᱟᱹᱜᱩ ᱠᱷᱟᱱ ᱟᱹᱵᱤᱱ ᱦᱩᱲᱩᱝ ᱟᱹᱜᱩ᱾ ᱟᱹᱞᱤᱧ ᱠᱚ ᱵᱟᱹᱞᱤᱧ ᱪᱷᱩᱴᱟᱹᱜᱼᱟ, ᱵᱩᱨᱩᱢ ᱨᱮᱸᱜᱮᱡ ᱛᱤᱧ ᱡᱟᱹᱯᱤᱫ᱾ ᱱᱮᱛᱟᱨ ᱦᱚᱸ ᱫᱟᱬᱟᱱ ᱜᱮ ᱵᱟᱝ ᱪᱟᱵᱟ ᱞᱮᱱ ᱛᱟᱭᱟ᱾ ᱢᱟᱲᱟᱝ ᱰᱟᱺᱜᱩᱣᱟᱹ ᱨᱮᱢ ᱫᱟᱬᱟ ᱠᱮᱫ, ᱫᱟᱬᱟ ᱠᱮᱫ, ᱱᱤᱛᱚᱜ ᱵᱟᱯᱞᱟ ᱠᱟᱛᱮ ᱦᱚᱸᱢ ᱫᱟᱬᱟᱭᱮᱫ ᱫᱚ᱾ ᱮ ᱜᱚ, ᱮ ᱜᱚ᱾ ᱪᱮᱫ? ᱚᱲᱟᱜ ᱨᱮᱜᱮᱢ ᱛᱟᱦᱮᱱ ᱠᱟᱱ ᱜᱮ ᱫᱚ ᱱᱟᱦᱟᱜ ᱵᱟ? ᱦᱳᱭ, ᱟᱫᱚ? ᱜᱩᱨᱤᱡ ᱤᱧ ᱤᱫᱤ ᱠᱟᱜ ᱞᱟᱹᱜᱤᱫ ᱵᱟᱹᱫᱽ ᱥᱮᱱ᱾ ᱚ ᱦᱚᱸ᱾ ᱴᱷᱤᱠ ᱜᱮᱭᱟ ᱛᱟᱦᱞᱮ᱾ ᱪᱟᱞᱟᱜ ᱠᱟᱹᱱᱟᱹᱧ, ᱦᱳᱭ᱾ ᱦᱚᱸ᱾ ᱭᱟ ᱢᱟᱥᱮ, ᱱᱩᱭ ᱦᱤᱞᱤ ᱫᱚ ᱦᱤᱡᱩᱜ ᱟᱭ ᱥᱮ ᱵᱟᱝᱟ? ᱪᱮᱫᱟᱜ ᱛᱟᱺᱜᱤ ᱦᱚᱪᱚ ᱠᱟᱹᱫᱤᱧ ᱛᱮ, ᱪᱮᱫᱟᱜ ᱞᱟᱹᱭ ᱠᱟᱜᱼᱟᱭ ᱱᱟᱦᱟᱜ ᱦᱤᱡᱩᱜ ᱟᱭ ᱱᱟᱦᱟᱜ, ᱢᱮᱱᱠᱷᱟᱱ ᱪᱮᱫᱟᱜ ᱛᱤᱱᱟᱹᱜ ᱜᱟᱱ ᱴᱟᱭᱤᱢ ᱵᱟᱡᱟᱣ ᱮᱱᱟ? ᱛᱟᱺᱜᱤ ᱠᱟᱹᱫᱤᱧᱟ ᱟᱫᱚ ᱵᱟᱝ? ᱭᱟ, ᱦᱳᱭ, ᱛᱟᱺᱜᱤ ᱠᱟᱜ ᱢᱮ᱾ ᱟᱫᱚ ᱟᱢ ᱫᱚ ᱞᱚᱜᱚᱱ ᱫᱚ ᱵᱟᱢ ᱦᱮᱡ ᱫᱟᱲᱮᱭᱟᱜ ᱠᱟᱱᱟ᱾ ᱞᱚᱜᱚᱱ ᱫᱚ ᱪᱮᱫ ᱞᱮᱠᱟ ᱞᱚᱜᱚᱱ ᱫᱩᱧ ᱦᱤᱡᱩᱜᱼᱟ, ᱢᱟᱥᱮ ᱞᱟᱹᱭ ᱢᱮ? ᱳᱦᱳ, ᱤᱧ ᱫᱚ ᱪᱮᱫ ᱪᱚᱝ ᱚᱲᱟᱜ ᱨᱮ ᱛᱟᱦᱮᱸ ᱞᱮᱱᱟ ᱵᱟ? ᱟᱫᱚ ᱛᱤᱱᱟᱹᱜ ᱪᱷᱚᱵᱤ ᱠᱟᱛᱮᱧ ᱦᱮᱡ ᱟᱠᱟᱱᱟ, ᱵᱟᱰᱟᱭᱟᱢ ᱥᱮ? ᱪᱷᱚᱵᱤ ᱢᱟᱱᱮ? ᱜᱩᱨᱤᱡ ᱜᱤᱰᱤ ᱪᱷᱚᱵᱤ ᱛᱤᱧ ᱦᱮᱡ ᱟᱠᱟᱱᱟ ᱟᱢ ᱥᱟᱞᱟᱜ ᱧᱟᱯᱟᱢᱚᱜ ᱠᱷᱟᱹᱛᱤᱨ᱾ ᱳ, ᱴᱷᱤᱠ᱾ ᱱᱚᱝᱠᱟ ᱜᱮ ᱡᱩᱫᱤ ᱟᱢ ᱡᱟᱦᱟᱱᱟᱜ ᱪᱷᱚᱵᱤ, ᱦᱟᱱᱟ ᱱᱟᱣᱟ ᱪᱷᱚᱵᱤ ᱞᱟᱹᱭ ᱠᱟᱛᱮ ᱡᱩᱫᱤ ᱧᱟᱯᱟᱢ ᱦᱤᱡᱩᱜᱼᱟ ᱢᱮᱱᱠᱷᱟᱱ ᱯᱩᱨᱟᱹ ᱟᱹᱰᱤ ᱨᱟᱹᱥᱠᱟᱹ, ᱵᱟᱲᱟᱭ ᱠᱮᱭᱟᱢ᱾ ᱟᱢ ᱵᱟᱲᱟᱭᱟᱢ ᱥᱮ? ᱦᱮᱸ᱾ ᱭᱟ, ᱢᱟᱱᱮ, ᱤᱧ ᱢᱟ ᱫᱤᱱ ᱥᱟᱨᱟ ᱜᱤᱛᱤᱡ ᱨᱮᱦᱚᱸᱧ ᱩᱭᱦᱟᱹᱨ ᱠᱮᱫ ᱢᱮ ᱫᱚ᱾ ᱚᱱᱟ ᱪᱟᱞᱟᱣ ᱧᱤᱫᱟᱹ ᱢᱟ ᱜᱤᱛᱤᱡ ᱨᱮᱧ ᱩᱭᱦᱟᱹᱨ ᱠᱮᱫ ᱢᱮ᱾ ᱮᱭᱟ ᱴᱟᱠᱞᱩ, ᱟᱞᱟᱝ ᱢᱟ ᱫᱤᱱ ᱦᱤᱞᱳᱜ ᱱᱚᱝᱠᱟ ᱞᱟᱝ ᱧᱟᱯᱟᱢ ᱠᱟᱱᱟ, ᱧᱟᱛᱟᱧ ᱮᱨᱟ ᱠᱚ ᱵᱟᱭ ᱵᱟᱰᱟᱭᱮᱫ ᱢᱮᱭᱟ ᱛᱚ? ᱭᱟ, ᱵᱟᱭ ᱵᱟᱰᱟᱭᱤᱧ ᱠᱟᱱᱟ᱾ ᱟᱨ ᱡᱩᱫᱤ ᱵᱟᱰᱟᱭ ᱨᱮᱱᱟᱜ ᱠᱟᱛᱷᱟ ᱠᱷᱟᱱ ᱫᱚ, ᱭᱟ, ᱩᱱᱟᱹᱜ ᱫᱤᱱ ᱨᱮ ᱦᱩᱛᱠᱟᱹᱢ ᱵᱟᱰᱟᱭ ᱜᱮ ᱞᱟᱝᱟ, ᱵᱟᱰᱟᱭ ᱜᱮᱭᱟᱢ᱾ ᱟᱨ ᱩᱱᱤ ᱫᱚ ᱵᱟᱭ ᱵᱟᱰᱟᱭ ᱫᱟᱲᱮᱭᱟᱜᱼᱟ᱾ ᱪᱮᱫᱟᱜ ᱵᱟᱭ ᱵᱟᱰᱟᱭ ᱫᱟᱲᱮᱭᱟᱜᱼᱟ, ᱵᱟᱰᱟᱭᱟᱢ? ᱦᱮᱸ᱾ ᱭᱟ, ᱧᱮᱞ ᱢᱮᱥᱮ, ᱩᱱᱤ ᱢᱟ ᱵᱟᱰᱟᱭᱟ ᱡᱮ ᱤᱧ ᱫᱚ ᱦᱟᱱᱟ ᱪᱷᱚᱠᱚ ᱠᱚᱨᱮᱧ ᱛᱟᱦᱮᱸ ᱵᱟᱲᱟ ᱠᱚᱜ ᱜᱮᱭᱟ ᱩᱱᱫᱤᱱ ᱠᱚ᱾ ᱦᱮᱸ᱾ ᱟᱫᱚ ᱚᱱᱟ ᱩᱱᱤ ᱫᱚ ᱵᱟᱰᱟᱭᱟ ᱪᱷᱚᱠᱚ ᱨᱮᱜᱤᱧ ᱛᱟᱦᱮᱱ ᱠᱟᱱᱟ, ᱢᱮᱱᱠᱷᱟᱱ ᱱᱚᱛᱮ ᱨᱮ ᱪᱮᱫ ᱤᱧ ᱪᱤᱠᱟᱹᱭᱟ ᱪᱮᱫ ᱵᱟᱝᱟ, ᱚᱱᱟ ᱫᱚ ᱤᱧ ᱜᱤᱧ ᱵᱟᱰᱟᱭᱟ ᱟᱨ ᱟᱢᱮᱢ ᱵᱟᱰᱟᱭᱟ, ᱟᱨ ᱚᱱᱟ ᱵᱟᱫ ᱠᱟᱛᱮ ᱫᱚ ᱚᱠᱚᱭ ᱦᱚᱸ ᱵᱟᱠᱚ ᱵᱟᱰᱟᱭᱟ, ᱵᱟᱰᱟᱭ ᱠᱮᱭᱟᱢ᱾ ᱦᱳᱭ᱾ ᱟᱨ ᱩᱱᱠᱩ ᱫᱚ ᱵᱟᱠᱚ ᱵᱟᱰᱟᱭ ᱫᱟᱲᱮᱭᱟᱜᱼᱟ, ᱟᱨᱦᱚᱸ ᱟᱢ ᱜᱮ ᱱᱟᱦᱟᱜ ᱤᱧ ᱫᱟᱫᱟᱭ ᱵᱟᱰᱟᱭ ᱢᱮ ᱠᱷᱟᱱ᱾ ᱮ ᱴᱟᱠᱞᱩ, ᱪᱷᱤ, ᱪᱷᱤ, ᱟᱢ ᱫᱟᱫᱟ ᱠᱚᱫᱚ ᱵᱟᱭ ᱵᱟᱰᱟᱭ ᱫᱟ᱾ ᱭᱟ, ᱟᱢ ᱫᱟᱫᱟ ᱫᱚ ᱢᱮᱫ ᱡᱟᱹᱯᱤᱫ ᱠᱟᱛᱮ ᱤᱧᱮ ᱯᱟᱹᱛᱭᱟᱹᱣ ᱟᱹᱧᱟ᱾ ᱟᱢ ᱫᱟᱫᱟ ᱠᱚᱫᱚ ᱤᱧ ᱫᱚ ᱵᱟᱭ ᱰᱟᱣᱩᱴ ᱤᱧᱟ᱾ ᱤᱧ ᱚᱠᱟᱧ ᱞᱟᱹᱭᱟ ᱩᱱᱤ ᱫᱚ ᱚᱱᱟ ᱜᱮ ᱯᱟᱹᱛᱭᱟᱹᱜᱼᱟᱭ᱾ ᱚ ᱦᱚ, ᱚᱱᱠᱟ ᱠᱟᱛᱷᱟ ᱛᱚᱵᱮ ᱵᱟ᱾ ᱦᱳᱭ᱾ ᱚ, ᱴᱷᱤᱠ ᱜᱮᱭᱟ ᱛᱚᱵᱮ, ᱱᱤᱛᱚᱜ ᱢᱟᱱᱮ ᱵᱚᱛᱚᱨ ᱜᱮ ᱵᱟᱝᱟ ᱟᱫᱚ᱾ ᱯᱩᱨᱟᱹ ᱟᱫᱚ ᱠᱷᱩᱞᱟᱢ ᱠᱷᱩᱞᱟ ᱟᱞᱟᱝ ᱫᱚ ᱨᱚᱯᱚᱲᱟᱞᱟᱝ, ᱫᱩᱞᱟᱹᱲᱟᱞᱟᱝ, ᱯᱩᱨᱟᱹ ᱵᱟᱞᱟᱝ ᱵᱚᱛᱚᱨᱚᱜᱼᱟ᱾ ᱮ ᱦᱤᱞᱤ᱾ ᱦᱚᱸ᱾ ᱟᱫᱚ ᱪᱮᱫ ᱞᱟᱝ ᱞᱮᱴᱟ? ᱞᱚᱜᱚᱱ ᱞᱚᱜᱚᱱᱚᱜᱼᱟ ᱞᱟᱝ? ᱦᱳᱭ, ᱞᱚᱜᱚᱱ ᱢᱟᱞᱟᱝ ᱞᱚᱜᱚᱱᱚᱜᱼᱟ, ᱟᱫᱚ ᱪᱚᱞᱚ ᱟᱢ ᱜᱮ᱾ ᱚ ᱦᱚ, ᱦᱳᱭ, ᱟᱨ ᱦᱳᱭ, ᱤᱧ ᱜᱮ ᱵᱟ᱾ ᱴᱷᱤᱠ ᱜᱮᱭᱟ ᱛᱚᱵᱮ, ᱫᱮᱞᱟ ᱦᱤᱡᱩᱜ ᱛᱟᱞᱟᱝ ᱢᱮ᱾ ᱪᱚᱞᱚ᱾ ᱮ ᱵᱟᱹᱵᱩ, ᱴᱮᱢᱯᱟ᱾ ᱮ ᱵᱟᱹᱵᱩ, ᱴᱮᱢᱯᱟ᱾ ᱪᱮᱫ ᱵᱟ? ᱮ, ᱜᱤᱛᱤᱡ ᱮᱱ ᱫᱚᱢ, ᱪᱮᱫ ᱞᱮᱠᱟᱢ ᱵᱩᱡᱷᱟᱹᱣᱮᱫᱼᱟ ᱥᱮ? ᱚᱱᱠᱟ ᱫᱚ ᱵᱟᱝ, ᱱᱟᱥᱮ ᱱᱟᱥᱮ ᱴᱷᱚᱱᱰᱟ ᱴᱷᱚᱱᱰᱟ ᱫᱷᱟᱨᱟ ᱚᱠᱟ ᱞᱮᱠᱟᱧ ᱵᱩᱡᱷᱟᱹᱣᱮᱫ ᱛᱟᱦᱮᱸᱫ᱾ ᱚ ᱦᱚᱸ᱾ ᱫᱟᱜ ᱨᱤᱧ ᱞᱚᱦᱚᱫ ᱞᱮᱱ ᱛᱟᱦᱮᱸᱫ ᱥᱮ ᱦᱚᱞᱟ, ᱢᱟᱱᱮ ᱪᱟᱞᱟᱣ ᱞᱮᱱ ᱛᱟᱦᱮᱸᱫ ᱫᱚᱞᱮ ᱦᱟᱸᱰᱮ ᱵᱚᱞ ᱠᱷᱮᱞ, ᱟᱫᱚ ᱨᱩᱣᱟᱹᱲ ᱥᱚᱢᱚᱭ ᱫᱟᱜ ᱢᱟ ᱧᱟᱢ ᱠᱮᱫ ᱞᱮᱭᱟ᱾ ᱦᱮᱸ ᱵᱟᱹᱵᱩ᱾ ᱟᱫᱚ ᱞᱚᱦᱚᱫ ᱧᱚᱜ ᱞᱮᱱ ᱛᱟᱦᱮᱸᱫ ᱟᱫᱚ᱾ ᱤᱭᱟᱹ, ᱵᱟᱹᱦᱩ ᱚᱠᱟ ᱟᱠᱟᱱᱟ? ᱫᱟᱠᱟ ᱢᱟᱹᱰᱤ ᱦᱩᱱᱟᱹᱝ ᱤᱧ ᱡᱚᱢ ᱧᱚᱜ ᱠᱮᱭᱟ᱾ ᱵᱟᱹᱦᱩ ᱫᱚ ᱵᱟᱭ ᱦᱮᱡ ᱟᱠᱟᱱ ᱛᱮ? ᱵᱟᱹᱦᱩ ᱚᱠᱟᱛᱮ ᱪᱟᱞᱟᱣ ᱟᱠᱟᱱᱟ? ᱤᱧ ᱢᱟ ᱞᱟᱹᱭ ᱦᱚᱴᱚ ᱟᱹᱫᱤᱧ ᱫᱚ ᱜᱩᱨᱤᱡ ᱜᱤᱰᱤ ᱪᱟᱞᱟᱜ ᱠᱟᱱᱟ᱾ ᱜᱩᱨᱤᱡ ᱜᱤᱰᱤ ᱪᱟᱞᱟᱜ, ᱛᱤᱱ ᱨᱮ ᱪᱟᱞᱟᱣ ᱟᱠᱟᱱᱟᱭ ᱟᱫᱚ? 1 ᱜᱷᱚᱱᱴᱟ ᱜᱟᱱ ᱢᱟ ᱦᱩᱭᱮᱱᱟ᱾ ᱮ ᱵᱟᱹᱵᱩ, ᱤᱭᱟᱹ ᱢᱟ ᱚᱠᱟᱨᱮ ᱜᱩᱨᱤᱡ ᱜᱤᱰᱤ ᱫᱚᱭ ᱪᱟᱞᱟᱣᱮᱱᱟ? ᱤᱧ ᱢᱟ ᱞᱟᱹᱭ ᱦᱚᱴᱚᱣᱟᱹᱧ ᱠᱟᱱ ᱛᱟᱦᱮᱱᱟ, ᱚᱲᱟᱜ ᱨᱮᱜᱮᱢ ᱛᱟᱦᱮᱱ ᱠᱷᱟᱱ ᱫᱚ ᱜᱩᱨᱤᱡ ᱤᱧ ᱤᱫᱤ ᱦᱚᱴᱚ ᱠᱟᱜ ᱠᱟᱱᱟ᱾ ᱮ ᱵᱟᱹᱵᱩ, ᱭᱟ ᱢᱟ ᱛᱤᱱᱨᱮ ᱵᱟᱹᱦᱩ ᱫᱚ ᱦᱤᱡᱩᱜᱼᱟ? ᱤᱧ ᱢᱟ ᱟᱹᱰᱤ ᱦᱟᱛᱣᱟᱧ ᱠᱟᱱ ᱞᱮᱠᱟ ᱨᱮᱸᱜᱮᱡ ᱤᱧ ᱠᱟᱱ ᱫᱚ᱾ ᱦᱤᱡᱩᱜ ᱜᱮᱭᱟ ᱱᱟᱦᱟᱜ, ᱟᱫᱚ ᱪᱮᱫ ᱵᱟᱹᱫᱽ ᱨᱮᱜᱮ ᱛᱟᱦᱮᱱ ᱛᱚ ᱱᱟᱦᱟᱜ, ᱦᱤᱡᱩᱜ ᱜᱮᱫᱚ᱾ ᱱᱟᱭ ᱛᱚ᱾ ᱮ ᱜᱚ, ᱟᱢ ᱫᱚ ᱢᱟᱥᱮ ᱚᱠᱟᱨᱮ ᱜᱩᱨᱤᱡ ᱜᱤᱰᱤ ᱫᱚᱢ ᱪᱟᱞᱟᱣ ᱞᱮᱱᱟ? ᱮ ᱜᱚ, ᱱᱚᱣᱟ ᱜᱷᱩᱴᱩ ᱵᱟᱹᱫᱽ ᱤᱧ ᱪᱟᱞᱟᱣ ᱞᱮᱱᱟ᱾ ᱦᱮᱸ? ᱜᱷᱩᱴᱩ ᱵᱟᱹᱫᱽ? ᱟᱫᱚ ᱜᱷᱩᱴᱩ ᱵᱟᱹᱫᱽ ᱠᱷᱚᱱ ᱱᱚᱜᱼᱚ ᱱᱤᱛ ᱮᱢ ᱨᱩᱣᱟᱹᱲ ᱦᱤᱡᱩᱜ ᱠᱟᱱ ᱫᱚ? ᱮ ᱜᱚ, ᱜᱷᱩᱴᱩ ᱵᱟᱹᱫᱽ ᱫᱚ ᱵᱟᱝᱟ, ᱜᱟᱹᱦᱤᱨ ᱵᱟᱹᱫᱽ ᱤᱧ ᱪᱟᱞᱟᱣ ᱞᱮᱱᱟ᱾ ᱦᱟᱱᱮ ᱚᱠᱟᱨᱮ ᱟᱨᱦᱚᱸ ᱜᱟᱹᱦᱤᱨ ᱵᱟᱹᱫᱽ? ᱱᱤᱛ ᱜᱮᱢ ᱞᱟᱹᱭᱟ ᱜᱷᱩᱴᱩ ᱵᱟᱹᱫᱽ, ᱚᱠᱟᱨᱮ ᱜᱟᱹᱦᱤᱨ ᱵᱟᱹᱫᱽ? ᱟᱢ ᱞᱟᱹᱭ ᱢᱮᱥᱮ ᱚᱠᱟᱨᱮᱢ ᱪᱟᱞᱟᱣ ᱞᱮᱱᱟ? ᱮ ᱜᱚ, ᱡᱩᱫᱤ ᱜᱷᱩᱴᱩ ᱵᱟᱹᱫᱽ ᱤᱧ ᱪᱟᱞᱟᱣ ᱠᱚᱜᱼᱟ, ᱱᱤᱱᱟᱹᱜ ᱤᱧ ᱰᱮᱨᱤ ᱠᱚᱜᱼᱟ? ᱚᱱᱟ ᱜᱮᱛᱚ, ᱟᱫᱚ ᱠᱩᱞᱤ ᱢᱮ ᱠᱷᱟᱱ ᱪᱮᱫᱟᱜ? ᱮ ᱵᱟᱹᱦᱩ, ᱱᱤᱛᱚᱜ ᱫᱚ ᱟᱞᱚ ᱥᱮᱵᱤᱱ ᱨᱚᱯᱚᱲᱟ, ᱫᱩᱥᱮ ᱫᱟᱠᱟ ᱢᱟᱹᱰᱤ ᱞᱩᱣᱟᱹᱧ ᱵᱤᱱ, ᱟᱹᱰᱤ ᱦᱟᱛᱣᱟᱧ ᱠᱟᱱ ᱞᱮᱠᱟ ᱨᱮᱸᱜᱮᱡ ᱤᱧ ᱠᱟᱱ ᱫᱚ᱾ ᱦᱟᱯᱮ ᱵᱟᱵᱟ, ᱫᱟᱠᱟ ᱞᱩᱣᱟᱭ ᱢᱮ᱾ ᱪᱟᱞᱟᱣ ᱠᱟᱱᱟ ᱡᱮ ᱫᱟᱭᱤᱛᱛᱚ ᱵᱟᱹᱱᱩᱜ ᱞᱮᱠᱟ ᱱᱤᱛ ᱮᱱᱟ ᱦᱤᱡᱩᱜ ᱠᱟᱱᱟ᱾ ᱮ ᱜᱚ, ᱭᱟ, ᱚᱠᱟᱭᱮᱱᱟᱢ? ᱦᱤᱡᱩᱜ ᱢᱮ ᱞᱚᱜᱚᱱ, ᱦᱟᱸᱜ ᱦᱩᱲᱩᱧ ᱚᱰᱚᱠ ᱦᱩᱭ ᱠᱟᱜᱼᱟ᱾ ᱪᱮᱫ ᱭᱟ? ᱪᱮᱫ ᱭᱟ, ᱪᱮᱫ ᱭᱟ ᱠᱟᱱᱟ? ᱵᱟᱢ ᱧᱮᱞᱟ ᱱᱚᱣᱟ ᱫᱚ ᱪᱮᱫ? ᱤᱱᱟᱹ ᱦᱤᱞᱳᱜ ᱦᱚᱞᱟᱧ ᱵᱷᱮᱡᱟ ᱠᱮᱫ ᱢᱮᱭᱟ, ᱵᱟᱢ ᱪᱟᱞᱟᱣ ᱫᱟᱲᱮᱭᱟᱜᱼᱟ? ᱵᱟᱵᱟ ᱦᱚᱸ ᱵᱟᱭ ᱪᱟᱞᱟᱣ ᱞᱮᱱᱟ᱾ ᱦᱟᱹᱱᱠᱩ ᱪᱚᱱᱫᱨᱚ ᱛᱟᱠᱚᱧ ᱠᱚᱭ ᱟᱹᱜᱩ ᱠᱮᱫ ᱠᱚᱛᱮ ᱤᱧ ᱪᱚᱸᱫᱟ ᱟᱠᱟᱫᱼᱟ᱾ ᱛᱮᱦᱮᱧ ᱟᱨᱦᱚᱸ ᱵᱟᱝ ᱫᱚᱧ ᱠᱚᱭ ᱟᱹᱜᱩ ᱠᱚᱣᱟ ᱵᱟ? ᱫᱤᱱ ᱦᱤᱞᱳᱜ ᱜᱮ ᱦᱚᱲ ᱴᱷᱮᱱ ᱠᱚᱭ ᱦᱚᱪᱚᱭᱤᱧᱟ᱾ ᱭᱟ ᱢᱟ, ᱤᱧ ᱢᱮᱱᱮᱫ ᱪᱚ ᱦᱚᱞᱟ ᱵᱟᱵᱟ ᱯᱚᱭᱥᱟ ᱟᱹᱜᱩ ᱠᱮᱜᱼᱟ ᱱᱚᱣᱟ ᱦᱩᱲᱩ ᱫᱚ᱾ ᱟᱹᱜᱩ ᱠᱮᱜᱼᱟ, ᱪᱟᱞᱟᱜ ᱢᱮ᱾ ᱟᱫᱚ ᱟᱹᱵᱤᱱ ᱦᱚᱸ ᱤᱧ ᱜᱮᱵᱤᱱ ᱛᱟᱺᱜᱤ ᱠᱟᱫᱮᱭᱟ᱾ ᱭᱟ, ᱟᱢ ᱛᱟᱹᱱᱤᱡ ᱪᱟᱞᱟᱣ ᱠᱚᱜ ᱟᱢ ᱠᱷᱟᱱ ᱫᱤᱯᱤᱞ ᱤᱫᱤ ᱠᱟᱛᱮ ᱵᱟᱝ ᱜᱟᱱ ᱠᱚᱜᱼᱟ? ᱦᱳᱭ, ᱟᱢ ᱛᱟᱦᱮᱱ ᱛᱩᱞᱩᱡ ᱟᱨᱦᱚᱸ ᱤᱧ ᱪᱟᱞᱟᱣ ᱜᱚᱫᱚᱜᱼᱟ ᱵᱟ? ᱭᱟ, ᱤᱧ ᱛᱟᱦᱮᱸ ᱛᱩᱞᱩᱡ ᱟᱫᱚ, ᱭᱟ, ᱟᱫᱚ ᱵᱟᱹᱧ ᱥᱚᱢᱚᱭ ᱞᱮᱱ ᱫᱚ, ᱟᱫᱚ ᱟᱢ ᱪᱟᱞᱟᱣ ᱠᱚᱜ ᱟᱢ ᱦᱩᱛᱠᱟᱹᱢ᱾ ᱦᱳᱭ, ᱪᱮᱫ ᱪᱚ ᱩᱱᱟᱹᱜ ᱫᱷᱟᱨᱟᱢ ᱠᱷᱟᱹᱴᱩᱣᱟᱹ ᱠᱮᱫ, ᱞᱚᱜᱚᱱ ᱢᱟ ᱵᱟᱢ ᱦᱮᱡ ᱫᱟᱲᱮᱭᱟᱜᱼᱟ᱾ ᱵᱟᱝ ᱢᱮᱛᱟ ᱵᱟᱲᱟ ᱟᱢ ᱠᱟᱱᱛᱮ ᱟᱹᱰᱤ ᱨᱟᱹᱥᱠᱟᱹᱢ ᱵᱩᱡᱷᱟᱹᱣᱮᱫᱼᱟ ᱵᱟ? ᱮ, ᱨᱟᱹᱥᱠᱟᱹ ᱠᱚᱫᱚ ᱵᱟᱹᱧ᱾ ᱪᱟᱞᱟᱜ ᱢᱮ, ᱛᱮᱦᱮᱧ ᱯᱚᱭᱥᱟ ᱟᱹᱜᱩ ᱛᱮ ᱛᱚᱵᱮ ᱟᱹᱱᱤᱧ ᱪᱚᱸᱫᱟᱭᱟ, ᱵᱟᱠᱷᱟᱱ ᱨᱮᱸᱜᱮᱡ ᱛᱮᱵᱚᱱ ᱢᱟᱴᱷᱟᱜᱼᱟ ᱱᱟᱦᱟᱜ᱾ ᱟᱢᱟᱜ ᱠᱟᱛᱷᱟ ᱜᱮ ᱵᱟᱢ ᱵᱩᱡᱷᱟᱹᱣ ᱫᱚ, ᱠᱷᱟᱹᱞᱤ ᱤᱧ ᱜᱮᱢ ᱵᱷᱮᱡᱟᱧᱟ, ᱤᱧ ᱜᱮᱢ ᱵᱷᱮᱡᱟᱧᱟ᱾ ᱟᱫᱚ ᱚᱠᱚᱭᱤᱧ ᱵᱷᱮᱡᱟᱭᱟ? ᱟᱨᱦᱚᱸ ᱚᱠᱚᱭ ᱠᱚ ᱟᱹᱛᱩ ᱦᱚᱲᱤᱧ ᱦᱚᱦᱚ ᱟᱹᱜᱩ ᱠᱚᱣᱟ ᱥᱮ? ᱟᱹᱛᱩ ᱦᱚᱲᱮᱢ ᱦᱚᱦᱚᱣᱟᱜ ᱠᱚ ᱵᱟᱝ ᱦᱚᱦᱚᱣᱟᱜ ᱠᱚ, ᱵᱷᱟᱹᱜᱤ ᱜᱮᱢ ᱵᱩᱡᱷᱟᱹᱣᱟ᱾ ᱤᱧ ᱵᱟᱠᱷᱟᱱ ᱪᱮᱫ ᱠᱟᱹᱢᱤ ᱦᱚᱸ ᱵᱟᱝ ᱜᱟᱱᱚᱜᱼᱟ᱾ ᱪᱮᱫ ᱚᱱᱠᱟ ᱫᱚᱢ ᱠᱷᱟᱹᱴᱩᱣᱟᱹ ᱜᱚᱫᱮᱜᱼᱟ? ᱱᱚᱣᱟ ᱠᱚᱲᱟᱣᱟᱜ ᱠᱟᱹᱢᱤ ᱠᱟᱱᱟ ᱥᱮ ᱱᱚᱣᱟ ᱫᱚ ᱠᱩᱲᱤᱭᱟᱜ ᱠᱟᱹᱢᱤ ᱠᱟᱱᱟ, ᱦᱩᱲᱩ ᱯᱮᱥᱟ ᱫᱚ? ᱠᱚᱲᱟᱣᱟᱜ ᱠᱟᱹᱢᱤ ᱨᱮᱦᱚᱸ, ᱠᱩᱲᱤᱭᱟᱜ ᱠᱟᱹᱢᱤ ᱨᱮᱦᱚᱸ, ᱥᱮ ᱢᱮᱥᱟᱢᱤᱥᱤ ᱠᱟᱛᱮ ᱠᱟᱹᱢᱤ ᱨᱮᱫᱚ ᱜᱟᱱᱚᱜ ᱜᱮᱭᱟ, ᱵᱟᱲᱟᱭ ᱠᱮᱫᱟᱢ? ᱦᱳᱭ, ᱚᱱᱟᱛᱮ ᱟᱹᱰᱤ ᱥᱟᱦᱟᱱ ᱠᱚᱢ ᱧᱟᱢ ᱟᱹᱜᱩᱣᱟᱹᱧ ᱠᱟᱱ ᱫᱚ ᱵᱟᱥᱮ? ᱫᱟᱠᱟ ᱪᱚᱸᱫᱟ, ᱩᱛᱩ ᱪᱚᱸᱫᱟ ᱠᱚ ᱟᱹᱜᱩᱣᱟᱹᱧ ᱠᱟᱱ ᱫᱚ, ᱢᱮᱥᱟᱢᱤᱥᱤ ᱛᱮ ᱠᱟᱹᱢᱤ ᱠᱮᱫᱟ᱾ ᱪᱟᱞᱟᱣ ᱦᱚᱫᱚᱜ ᱢᱮ, ᱩᱱᱟᱹᱜ ᱠᱩᱴᱟᱹᱬᱤ ᱵᱟᱝᱟ, ᱵᱟᱠᱷᱟᱱ ᱨᱮᱸᱜᱮᱡ ᱛᱮ ᱛᱟᱦᱮᱸ ᱠᱚᱜ ᱢᱮ ᱱᱟ, ᱵᱩᱡᱷᱟᱹᱣ ᱪᱮ? ᱟᱞᱚᱢ ᱡᱚᱢᱟ ᱫᱟᱠᱟ᱾ ᱟᱹᱰᱤ ᱢᱩᱥᱠᱤᱞ ᱨᱮᱱᱟᱜ ᱠᱟᱛᱷᱟ᱾ ᱚ, ᱴᱷᱤᱠ ᱜᱮᱭᱟ ᱛᱚᱵᱮ, ᱞᱟᱹᱭ ᱟᱢ ᱡᱮᱛᱮ ᱵᱮᱲᱮ, ᱪᱚᱞᱚ ᱛᱚᱵᱮ, ᱥᱟᱵ ᱢᱮ ᱪᱚ᱾ ᱥᱟᱵ ᱢᱮ ᱛᱚᱵᱮ᱾ ᱛᱩᱞ ᱢᱮ, ᱮᱱᱟᱝ ᱵᱟᱢ ᱛᱩᱞ ᱫᱟᱲᱮᱭᱟᱜ ᱠᱟᱱᱟ, ᱜᱚᱛᱨᱚ ᱞᱚᱜ ᱠᱟᱱ ᱛᱟᱢᱟ᱾ ᱦᱟᱱᱟ ᱯᱟᱥᱴᱟ ᱪᱟᱞᱟᱜ ᱢᱮ᱾ ᱦᱟᱱᱟ ᱯᱟᱥᱴᱟ ᱪᱟᱞᱟᱜ ᱢᱮ᱾ ᱠᱷᱟᱹᱞᱤ ᱤᱧ ᱜᱮ᱾ ᱤᱧ ᱥᱟᱨᱟ ᱜᱮ ᱤᱧ ᱜᱮᱢ ᱵᱷᱮᱡᱟᱭᱮᱫᱼᱟ᱾ ᱟᱫᱚ ᱟᱢ ᱫᱚ ᱵᱷᱮᱡᱟ ᱢᱮ, ᱟᱫᱚ ᱚᱠᱚᱭᱤᱧ ᱵᱷᱮᱡᱟ ᱠᱚᱣᱟ? ᱜᱩᱴᱤ ᱟᱹᱜᱩ ᱠᱚᱣᱟ ᱠᱚ ᱛᱚᱵᱮ᱾ ᱱᱩᱭ ᱢᱟ ᱦᱤᱞᱤ ᱥᱮ? ᱤᱭᱟ, ᱦᱳᱭ, ᱦᱤᱞᱤ ᱠᱟᱱ ᱜᱮᱭᱟ᱾ ᱤᱭᱟ, ᱤᱧᱮ ᱛᱟᱺᱜᱤ ᱠᱟᱹᱫᱤᱧᱟ ᱥᱮ ᱪᱮᱫ ᱭᱟ? ᱤᱭᱟ, ᱤᱧ ᱢᱟ ᱦᱩᱲᱩ ᱯᱮᱥᱟᱭ ᱤᱧ ᱪᱟᱞᱟᱜ ᱠᱟᱱ ᱫᱚ᱾ ᱟᱨᱦᱚᱸ ᱡᱩᱫᱤ ᱱᱟᱜ ᱛᱟᱺᱜᱤ ᱠᱟᱹᱫᱤᱧᱟᱢ ᱠᱷᱟᱱ, ᱟᱹᱲᱤᱥᱚᱜ ᱟᱢ ᱠᱷᱟᱱ ᱟᱨᱦᱚᱸ ᱱᱟᱜ, ᱚᱱᱟ ᱵᱟᱭ ᱧᱮᱯᱮᱞᱟ᱾ ᱵᱟᱝᱟᱭᱟ, ᱵᱟᱝᱟᱭᱟ᱾ ᱦᱩᱲᱩ ᱯᱮᱥᱟ ᱫᱚ ᱛᱟᱭᱚᱢ ᱛᱤᱧ ᱪᱟᱞᱟᱜᱼᱟ, ᱢᱟᱲᱟᱝ ᱦᱤᱞᱤ ᱴᱷᱮᱱ ᱜᱤᱧ ᱪᱟᱞᱟᱣ ᱞᱮᱱ ᱜᱮ, ᱤᱱᱟᱹ ᱠᱷᱟᱱ ᱫᱚ ᱜᱟᱱᱚᱜᱼᱟ᱾ ᱦᱩᱲᱩ ᱫᱚ ᱱᱚᱰᱮ ᱜᱤᱧ ᱫᱚᱦᱚ ᱦᱚᱴᱚ ᱠᱟᱜ ᱞᱮᱜᱮ᱾ ᱭᱟ, ᱦᱤᱞᱤ᱾ ᱪᱮᱫ? ᱭᱟ, ᱟᱢ ᱛᱟᱺᱜᱤ ᱠᱟᱹᱫᱤᱧᱟ ᱵᱟ? ᱟᱫᱚ ᱟᱢ ᱜᱤᱧ ᱛᱟᱺᱜᱤ ᱠᱟᱜ ᱢᱮᱭᱟ᱾ ᱭᱟ, ᱟᱫᱚ ᱱᱟᱥᱮᱱᱟᱜ ᱦᱚᱸ ᱵᱟᱢ ᱵᱟᱲᱟᱭ ᱦᱚᱪᱚᱧᱟ ᱥᱮ, ᱛᱟᱺᱜᱤᱧ ᱠᱟᱱᱟ ᱢᱮᱱᱛᱮ᱾ ᱭᱟ, ᱤᱧ ᱫᱚ ᱵᱟᱹᱧ ᱵᱟᱲᱟᱭ ᱟᱠᱟᱫ ᱫᱚ ᱛᱟᱺᱜᱤ ᱠᱟᱹᱫᱤᱧᱟ ᱢᱮᱱᱛᱮ᱾ ᱟᱨ ᱪᱤᱠᱟᱹᱛᱮᱢ ᱵᱟᱲᱟᱭ ᱠᱮᱫ ᱛᱮᱢ ᱦᱮᱡ ᱮᱱᱟ? ᱭᱟ, ᱪᱤᱠᱟᱹᱛᱮ? ᱱᱚᱜᱼᱚᱭ ᱧᱮᱞ ᱠᱮᱫ ᱢᱤᱭᱟᱹᱧ ᱥᱮ ᱱᱚᱰᱮᱢ ᱛᱤᱸᱜᱩ ᱟᱠᱟᱱᱟ, ᱚᱱᱟᱛᱮ ᱱᱚᱰᱮᱧ ᱥᱮᱴᱮᱨ ᱮᱱᱟ᱾ ᱟᱫᱚ ᱢᱟᱲᱟᱝ ᱧᱚᱜ ᱨᱮᱢ ᱵᱟᱲᱟᱭ ᱦᱚᱪᱚᱧᱟᱢ ᱠᱷᱟᱱ, ᱤᱱᱟᱹ ᱠᱷᱟᱱ ᱫᱚ ᱵᱟᱹᱧ ᱛᱟᱺᱜᱤᱭᱟ, ᱢᱟᱱᱮ ᱵᱟᱹᱧ ᱛᱟᱺᱜᱤ ᱞᱟᱸᱜᱟ ᱦᱚᱪᱚ ᱢᱮᱭᱟ᱾ ᱮ ᱴᱟᱠᱞᱩ, ᱤᱧᱤᱧ ᱵᱟᱲᱟᱭᱟ ᱟᱢᱮᱢ ᱦᱤᱡᱩᱜᱼᱟ ᱢᱮᱱᱛᱮ, ᱚᱱᱟ ᱠᱷᱟᱹᱛᱤᱨ ᱢᱟᱧ ᱛᱟᱺᱜᱤ ᱟᱠᱟᱫ ᱢᱮᱭᱟ᱾ ᱚ, ᱵᱟᱲᱟᱭᱟᱢ ᱵᱟ? ᱦᱳᱭ, ᱴᱷᱤᱠ ᱜᱮᱭᱟ᱾ ᱦᱳᱭ, ᱱᱚᱜᱼᱚᱭ ᱥᱮᱴᱮᱨᱮᱱ ᱜᱮ ᱛᱟᱞᱟᱝ ᱤᱧ ᱵᱟᱲᱟᱭ ᱠᱮᱫ ᱦᱤᱞᱤ᱾ ᱮ ᱴᱟᱠᱞᱩ, ᱫᱤᱱ ᱢᱟ ᱱᱚᱝᱠᱟ ᱞᱟᱝ ᱨᱚᱯᱚᱲ ᱠᱟᱱᱟ, ᱛᱮᱦᱮᱧ ᱫᱚ ᱠᱟᱹᱡ ᱫᱩᱲᱩᱵ ᱠᱟᱛᱮ ᱞᱟᱝ ᱨᱚᱯᱚᱲᱚᱜᱼᱟ᱾ ᱚ, ᱫᱩᱲᱩᱵ ᱠᱟᱛᱮ ᱵᱟ? ᱦᱳᱭ, ᱴᱷᱤᱠ ᱜᱮᱭᱟ, ᱟᱢ ᱞᱟᱹᱭᱮᱫ ᱟᱢ ᱡᱮᱛᱮ ᱢᱟ, ᱫᱩᱲᱩᱵ ᱛᱟᱞᱟᱝ ᱢᱮ ᱛᱚᱵᱮ᱾ ᱪᱮᱫ ᱠᱟᱛᱷᱟ ᱱᱟᱜ ᱦᱤᱞᱤ ᱚᱱᱠᱟ ᱱᱟᱜ ᱫᱩᱲᱩᱵ ᱠᱟᱛᱮ ᱫᱚᱢ ᱨᱚᱯᱚᱲ ᱦᱚᱪᱚ ᱞᱟᱝ ᱞᱟᱹᱜᱤᱫ, ᱞᱟᱹᱭ ᱢᱮᱥᱮ? ᱮ ᱴᱟᱠᱞᱩ, ᱢᱤᱫᱴᱟᱝ ᱠᱟᱛᱷᱟᱧ ᱞᱟᱹᱭᱟᱢ ᱞᱟᱹᱜᱤᱫ᱾ ᱭᱟ, ᱪᱮᱫ ᱠᱟᱛᱷᱟ? ᱞᱟᱹᱭ ᱢᱮᱥᱮ᱾ ᱟᱫᱚ ᱤᱧ ᱫᱚ ᱟᱢ ᱫᱟᱫᱟ ᱴᱷᱮᱱ ᱫᱚ ᱵᱟᱝ ᱛᱟᱦᱮᱸ ᱥᱟᱱᱟᱧ ᱠᱟᱱᱟ, ᱵᱟᱰᱟᱭᱟᱢ ᱥᱮ? ᱚᱦᱚ, ᱚᱱᱟ ᱠᱟᱛᱷᱟ ᱜᱮ? ᱦᱳᱭ᱾ ᱭᱟ, ᱤᱧ ᱦᱚᱸ ᱯᱟᱨᱟ ᱚᱱᱠᱟ ᱜᱤᱧ ᱵᱩᱡᱷᱟᱹᱣᱮᱫᱼᱟ, ᱵᱟᱲᱟᱭ ᱜᱮᱭᱟ᱾ ᱭᱟ, ᱱᱮᱛᱟᱨ ᱛᱚ ᱩᱱᱤ ᱧᱟᱛᱟ ᱢᱮᱨᱟ ᱢᱟ, ᱤᱧ ᱢᱟ ᱠᱩᱥᱤ ᱜᱮ ᱵᱟᱝ ᱠᱩᱥᱤᱭᱟᱭ ᱠᱟᱹᱱᱟᱹᱧ, ᱟᱨ ᱫᱚᱦᱚ ᱜᱮ ᱵᱟᱝ ᱫᱚᱦᱚ ᱥᱟᱱᱟᱧ ᱠᱟᱱ ᱫᱚᱭᱟ᱾ ᱤᱧ ᱦᱚᱸ ᱵᱟᱲᱟᱭᱟᱢ ᱥᱮ, ᱟᱢ ᱫᱟᱫᱟ ᱴᱷᱮᱱ ᱢᱟ ᱤᱧ ᱢᱟ ᱛᱟᱦᱮᱱ ᱜᱮ ᱵᱟᱝ ᱥᱟᱱᱟᱧ ᱠᱟᱱᱟ᱾ ᱵᱟᱝ ᱛᱟᱦᱮᱸ ᱥᱟᱱᱟ ᱢᱮᱭᱟ ᱵᱟ? ᱮᱱᱟ ᱢᱟ, ᱱᱚᱣᱟ ᱢᱟ ᱟᱞᱮᱭᱟᱜ ᱥᱟᱭᱠᱮᱞ, ᱟᱞᱮᱭᱟᱜ ᱦᱩᱲᱩ᱾ ᱡᱩᱫᱤ ᱦᱚᱸ ᱦᱩᱲᱩᱝ ᱟᱹᱜᱩ ᱠᱮᱭᱟ, ᱢᱮᱱᱠᱷᱟᱱ ᱥᱟᱭᱠᱮᱞ ᱢᱟ ᱱᱟᱦᱟᱱᱛᱮ ᱵᱚᱦᱚᱜ ᱠᱚᱜᱼᱟ ᱦᱩᱱᱟᱹᱝ, ᱱᱚᱣᱟ ᱢᱟ ᱱᱟᱦᱟᱱᱛᱮ ᱜᱮ ᱵᱚᱦᱚᱜ ᱠᱚᱜᱼᱟ᱾ ᱟᱫᱚ ᱩᱱᱤ ᱦᱚᱲ ᱫᱚ ᱚᱠᱟ ᱥᱮᱱᱮ ᱪᱟᱞᱟᱣ ᱟᱠᱟᱱᱟ ᱥᱮ? ᱥᱮ ᱚᱠᱟ ᱠᱚᱨᱮ ᱪᱮᱫ ᱠᱚᱭ ᱪᱤᱠᱟᱹ ᱮᱢᱟᱱ ᱮᱱᱟ? ᱮᱱᱟ, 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 ᱮᱱᱟ᱾ ᱱᱚᱣᱟ ᱢᱟ ᱦᱩᱲᱩ ᱜᱮᱭᱟ, ᱦᱩᱲᱩ ᱦᱚᱸ ᱵᱟᱭ ᱦᱩᱲᱩᱝ ᱟᱹᱜᱩ ᱠᱟᱜ᱾ ᱟᱨ ᱩᱱᱤ ᱦᱮᱨᱮᱞ ᱫᱚ ᱱᱟ ᱚᱠᱟ ᱥᱮᱱᱮ ᱪᱟᱞᱟᱣᱮᱱᱟ? ᱥᱮ ᱚᱠᱟ ᱠᱚᱨᱮ ᱪᱤᱠᱟᱹᱭᱮᱱᱟ? ᱮᱱᱟ, ᱪᱮᱫ ᱤᱧ ᱪᱤᱠᱟᱹᱭᱟ ᱢᱟᱥᱮ? ᱱᱚᱣᱟ ᱦᱩᱲᱩ ᱢᱟ ᱱᱚᱰᱮ ᱜᱮ ᱢᱮᱱᱟᱜ ᱫᱚ ᱥᱮ, ᱚᱱᱛᱮᱧ ᱪᱟᱞᱟᱜ ᱛᱮᱧ ᱧᱮᱞ ᱟᱹᱜᱩᱭᱟ᱾ ᱦᱟᱯᱮ ᱚᱱᱛᱮᱧ ᱧᱮᱞ ᱟᱹᱜᱩ ᱞᱮᱜᱮ ᱚᱠᱟ ᱠᱚ ᱥᱮᱱᱮ ᱪᱟᱞᱟᱣᱮᱱᱟ᱾ ᱮ, ᱴᱷᱤᱠ ᱜᱮᱭᱟ, ᱪᱮᱫ ᱤᱧ ᱞᱟᱹᱭᱟ ᱦᱤᱞᱤ ᱢᱟᱥᱮ? ᱟᱢ ᱦᱚᱸ ᱚᱸᱰᱮ ᱤᱧ ᱫᱟ ᱴᱷᱮᱱ ᱵᱟᱝ ᱛᱟᱦᱮᱸ ᱥᱟᱱᱟᱢ ᱠᱟᱱᱟ, ᱤᱧ ᱦᱚᱸ ᱩᱱᱤ ᱧᱟᱛᱟ ᱢᱮᱨᱟ ᱵᱟᱝ ᱫᱚᱦᱚ ᱥᱟᱱᱟᱧ ᱠᱟᱱᱟ᱾ ᱵᱟᱠᱷᱟᱱ ᱢᱤᱫᱴᱤᱡ ᱞᱟᱝ ᱠᱟᱹᱢᱤᱭᱟ᱾ ᱪᱮᱫ? ᱪᱮᱫ ᱞᱟᱝ ᱠᱟᱹᱢᱤᱭᱟ ᱢᱟᱥᱮ? ᱦᱚᱸ᱾ ᱟᱞᱟᱝ ᱫᱚ ᱟᱺᱜᱤᱨ ᱪᱟᱞᱟᱜ ᱟᱞᱟᱝ ᱦᱟᱱᱟ ᱢᱚᱦᱟᱨᱟᱥᱴᱨᱚ ᱛᱮ᱾ ᱟᱺᱜᱤᱨ ᱪᱟᱞᱟᱜ ᱟᱞᱟᱝ? ᱦᱳᱭ᱾ ᱥᱟᱹᱨᱤᱢ ᱞᱟᱹᱭᱮᱜᱼᱟ? ᱭᱟ ᱦᱳᱭ, ᱤᱱᱟᱹ ᱠᱷᱟᱱ ᱫᱚ ᱚᱱᱛᱮ ᱨᱮᱫᱚ ᱚᱠᱚᱭ ᱦᱚᱸ ᱵᱟᱠᱚ ᱰᱤᱥᱴᱟᱨᱵ ᱞᱟᱝᱟ, ᱵᱟᱲᱟᱭ ᱠᱮᱜᱼᱟᱢ᱾ ᱮᱱᱟ, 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 ᱱᱩᱭ ᱵᱟᱨ ᱵᱤᱫᱩ ᱫᱚ ᱱᱚᱜᱼᱚ ᱱᱚᱰᱮ ᱦᱩᱲᱩᱝ ᱮᱜᱼᱟ, ᱦᱩᱲᱩ ᱫᱚ ᱵᱟᱝ᱾ ᱤᱧᱤᱧ ᱞᱟᱹᱭᱮᱜᱼᱟ ᱵᱟᱝᱠᱷᱟᱱ ᱱᱤᱭᱟᱹ ᱥᱩᱨ ᱫᱤᱱ ᱵᱷᱤᱛᱨᱤ ᱨᱮᱜᱮ ᱞᱟᱝ ᱪᱟᱞᱟᱜᱼᱟ᱾ ᱦᱳᱭ, ᱱᱚᱣᱟ ᱥᱩᱨ ᱫᱤᱱ ᱵᱷᱤᱛᱨᱤ ᱨᱮᱜᱮ ᱞᱟᱝ ᱪᱟᱞᱟᱜᱼᱟ᱾ ᱜᱟᱯᱟ ᱢᱮᱭᱟᱝ ᱵᱷᱤᱛᱨᱤ ᱨᱮᱜᱮ ᱪᱟᱞᱟᱣ ᱦᱩᱭᱩᱜᱼᱟ, ᱪᱮᱫᱟᱜ ᱥᱮ ᱟᱨᱦᱚᱸ ᱦᱟᱱᱛᱮ ᱫᱚ ᱟᱨᱦᱚᱸ ᱪᱮᱫ ᱪᱤᱠᱟᱹ ᱢᱮᱱᱟᱜᱼᱟ ᱪᱮᱫ ᱵᱟᱝᱟ, ᱦᱮᱸ᱾ ᱚᱱᱟᱜᱮ ᱱᱮᱛᱟᱨ ᱢᱟᱱᱮ ᱱᱤᱭᱟᱹ ᱵᱷᱤᱛᱨᱤ ᱨᱮ ᱠᱷᱟᱱ ᱫᱚ ᱜᱟᱱᱚᱜᱼᱟ, ᱵᱟᱲᱟᱭ ᱠᱟᱱᱟ᱾ ᱥᱮ ᱪᱮᱫ ᱮᱢ ᱞᱟᱹᱭᱮᱜᱼᱟ? ᱦᱮᱸ ᱜᱚ, ᱟᱢ ᱫᱚ ᱱᱚᱰᱮ ᱦᱮᱡ ᱠᱟᱛᱮ ᱫᱚ ᱪᱮᱫ ᱛᱮ ᱫᱩᱲᱩᱵ ᱟᱠᱟᱱ ᱛᱮ ᱱᱚᱜᱼᱚ ᱱᱚᱰᱮ ᱦᱩᱲᱩ ᱫᱚ ᱦᱩᱲᱩᱝ ᱮᱜᱼᱟ ᱵᱟᱝ? ᱦᱮᱸ? ᱮᱱᱛᱮ ᱫᱟᱹᱭ, ᱟᱢ ᱫᱚ ᱞᱟᱡᱟᱣ ᱥᱚᱨᱚᱢ ᱫᱚ ᱵᱩᱡᱷᱟᱹᱣᱮᱜᱼᱟ ᱥᱮ ᱵᱟᱝᱟ? ᱮᱱᱟ ᱜᱩᱨᱤᱡ ᱜᱤᱰᱤᱢ ᱦᱮᱡ ᱟᱠᱟᱱ ᱛᱮ ᱦᱟᱸᱰᱮ ᱤᱨᱤᱞ ᱢᱮᱥᱮᱞᱟᱢ ᱨᱚᱯᱚᱲ ᱠᱟᱱᱟ ᱵᱟᱝ? ᱛᱤᱥ ᱫᱤᱱ ᱠᱷᱚᱱᱟᱜ ᱱᱚᱝᱠᱟ ᱫᱚ ᱱᱚᱰᱮ ᱫᱚᱵᱤᱱ ᱜᱩᱨᱤᱡ ᱫᱚᱢ ᱜᱤᱰᱤᱭᱮᱜᱼᱟ ᱟᱨ ᱱᱚᱰᱮ ᱫᱚᱵᱤᱱ ᱨᱚᱯᱚᱲ ᱠᱟᱱᱟ? ᱮᱱᱟ ᱢᱟᱹᱭ, ᱚᱱᱠᱟ ᱫᱚ ᱵᱟᱝᱟ, ᱱᱚᱝᱠᱟ ᱜᱤᱧ ᱦᱚᱦᱚ ᱫᱩᱲᱩᱵ ᱞᱮᱫᱮ ᱛᱮ᱾ ᱦᱚᱦᱚ ᱫᱩᱲᱩᱵ ᱞᱮᱫᱮᱭᱟ ᱵᱤᱱ? ᱟᱸᱡᱚᱢ ᱢᱮ, ᱮ ᱜᱚ, ᱟᱸᱡᱚᱢ ᱢᱮ, ᱪᱮᱫ ᱢᱟᱥᱮ, ᱱᱩᱭ, ᱢᱟᱱᱮ, ᱱᱩᱭ ᱞᱟᱹᱭᱮᱜᱼᱟ, ᱫᱤᱯᱤᱞ ᱫᱤᱯᱤᱞ ᱛᱮ ᱰᱟᱸᱰᱟ ᱦᱟᱹᱥᱩ ᱠᱮᱫᱮᱭᱟ᱾ ᱟᱫᱚ ᱢᱟᱹᱞᱤᱥ ᱟᱠᱟᱱ ᱛᱟᱭ᱾ ᱭᱟ, ᱵᱟᱝᱟ, ᱢᱟᱹᱞᱤᱥ ᱫᱚ ᱵᱟᱝᱟ, ᱤᱧ ᱫᱚ ᱰᱟᱸᱰᱟ ᱨᱮ, ᱢᱟᱱᱮ, ᱫᱤᱯᱤᱞᱟᱭ ᱠᱟᱱ ᱛᱟᱦᱮᱸᱫ᱾ ᱫᱤᱯᱤᱞ, ᱱᱚᱰᱮ ᱫᱚ ᱪᱮᱫ ᱜᱩᱨᱤᱡ ᱢᱮᱱᱟᱜ ᱛᱟᱢ ᱫᱤᱯᱤᱞᱟᱭ ᱠᱟᱱ ᱛᱟᱦᱮᱸᱫ ᱫᱚ? ᱭᱟ, ᱩᱱᱤ ᱢᱟ ᱚᱲᱟᱜ ᱠᱷᱚᱱ ᱜᱩᱨᱤᱡ ᱜᱤᱰᱤ ᱠᱟᱛᱮ ᱦᱮᱡ ᱟᱠᱟᱱ ᱫᱚ, ᱤᱧ ᱫᱚ ᱵᱟᱹᱧ ᱵᱟᱲᱟᱭ ᱟᱠᱟᱫ ᱵᱤᱱᱟ ᱵᱟᱝ? ᱱᱚᱜᱼᱚ ᱱᱟ ᱠᱷᱟᱹᱛᱤᱨ ᱛᱮᱜᱮ ᱫᱤᱱ ᱦᱤᱞᱳᱜ ᱚᱲᱟᱜ ᱨᱮᱢᱟᱢ ᱟᱫᱚᱜ ᱠᱟᱱ ᱛᱟᱦᱮᱸᱫ᱾ ᱪᱮᱫ ᱠᱷᱟᱹᱛᱤᱨᱮᱢ ᱟᱫᱚᱜ ᱠᱟᱱ ᱛᱟᱦᱮᱸᱫ, ᱞᱟᱹᱭ ᱢᱮ ᱢᱟᱥᱮ? ᱭᱟ, ᱩᱱᱠᱩ ᱫᱚ ᱚᱠᱚᱭ? ᱭᱟ, ᱵᱟᱝᱟ, ᱠᱟᱛᱷᱟ ᱠᱟᱹᱴᱤᱡ ᱟᱸᱡᱚᱢ ᱧᱚᱜ ᱢᱮᱥᱮ᱾ ᱪᱮᱫ ᱠᱟᱛᱷᱟᱧ ᱟᱸᱡᱚᱢᱟ? ᱟᱢ ᱡᱟᱦᱟᱸ ᱞᱮᱠᱟᱢ ᱵᱷᱟᱹᱵᱤᱭᱟ ᱚᱱᱠᱟ ᱫᱚ ᱵᱟᱝᱟ, ᱵᱟᱲᱟᱭ ᱠᱮᱜᱼᱟᱢ᱾ ᱮ ᱢᱟᱹᱭ, ᱦᱳᱭ, ᱟᱢ ᱪᱮᱫ ᱞᱮᱠᱟᱢ ᱵᱷᱟᱹᱵᱤᱭᱟ ᱚᱱᱠᱟ ᱫᱚ ᱵᱟᱝᱟ᱾ ᱟᱞᱚᱢ ᱞᱟᱹᱭᱟ᱾ ᱭᱟ, ᱩᱱᱤ ᱢᱟ ᱟᱞᱮ ᱵᱟᱹᱦᱩ ᱞᱮᱠᱟᱧ ᱧᱮᱞᱮ ᱠᱟᱱᱟ᱾ ᱚ ᱦᱚᱸ, ᱟᱞᱮ ᱵᱟᱹᱦᱩ ᱫᱚ ᱚᱱᱟ ᱠᱷᱟᱹᱛᱤᱨ ᱜᱮ ᱛᱚᱵᱮ ᱜᱩᱨᱤᱡ ᱜᱤᱰᱤ ᱫᱚᱭ ᱞᱮᱴᱚᱜ ᱠᱟᱱᱟ ᱵᱟ? ᱦᱟᱯᱮ, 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 ᱱᱚᱣᱟ ᱠᱟᱛᱷᱟ ᱫᱚ ᱴᱮᱢᱯᱟᱧ ᱞᱟᱹᱭᱟᱭᱟ᱾ ᱮᱸᱜᱟᱛᱮ ᱱᱚᱰᱮ ᱯᱟᱞᱟᱭ ᱪᱟᱹᱞᱩ ᱟᱠᱟᱫᱼᱟ ᱵᱟ? ᱢᱟᱹᱭ, ᱢᱟᱹᱭ ᱠᱚ ᱟᱞᱚᱢ ᱢᱟᱹᱭ, ᱢᱟᱹᱭ, ᱟᱹᱰᱤ ᱢᱟᱹᱭ ᱫᱚ᱾ ᱦᱟᱸᱰᱮᱢ ᱦᱤᱨᱳᱢᱟᱹᱧ ᱠᱟᱱᱟ, ᱱᱚᱰᱮᱢ ᱞᱟᱹᱭᱟ ᱢᱟᱹᱭ᱾ ᱵᱟ, ᱰᱟᱹᱝᱨᱤ ᱥᱟᱹᱲᱤ ᱫᱚ᱾ ᱟᱸᱡᱚᱢ ᱢᱮ, ᱤᱧ ᱵᱮᱥ ᱵᱮᱥ ᱛᱤᱧ ᱞᱟᱹᱭᱟᱢ ᱠᱟᱱᱟ, ᱱᱤᱛ ᱜᱮ ᱟᱸᱡᱚᱢ ᱞᱮᱫ ᱵᱤᱱᱟ, ᱱᱤᱛ ᱜᱮ ᱤᱧ ᱦᱤᱡᱩᱜ ᱦᱤᱡᱩᱜ ᱛᱤᱧ ᱟᱸᱡᱚᱢᱮᱫ ᱵᱤᱱ ᱛᱟᱦᱮᱸᱫ, ᱛᱮᱦᱮᱧ ᱜᱮᱵᱤᱱ ᱫᱤᱱᱟ, ᱚᱠᱟ ᱛᱮᱵᱤᱱ ᱫᱤᱱᱟ? ᱞᱟᱹᱭ ᱢᱮ ᱢᱟ᱾ ᱞᱟᱹᱭᱮᱫᱼᱟ ᱥᱮ ᱵᱟᱠᱷᱟᱱ ᱭᱟ, ᱵᱟᱝᱟ᱾ ᱭᱟ, ᱚᱠᱟᱛᱮᱧ ᱫᱤᱱᱟ ᱢᱟ? ᱭᱟ, ᱦᱟᱴ ᱪᱟᱞᱟᱣ ᱦᱩᱭᱩᱜᱼᱟ ᱥᱮ, ᱡᱤᱞ ᱠᱚ ᱠᱤᱨᱤᱧ ᱦᱩᱭᱩᱜᱼᱟ᱾ ᱭᱟ, ᱞᱟᱹᱭ ᱢᱮᱥᱮ ᱦᱤᱞᱤ, ᱢᱟᱥᱮ, ᱵᱟᱠᱷᱟᱱ ᱠᱚ ᱵᱟᱲᱟᱭᱮᱫ ᱞᱟᱝ ᱫᱚ, ᱵᱟᱲᱟᱭ ᱩᱛᱟᱹᱨ ᱞᱟᱝ ᱠᱚ ᱠᱷᱟᱱ ᱢᱟᱴᱷᱟ ᱟᱞᱟᱝ ᱦᱟᱸᱜ᱾ ᱦᱳᱭ, ᱚᱱᱟ ᱜᱮᱞᱤᱧ ᱨᱚᱯᱚᱲ ᱠᱟᱱ ᱛᱟᱦᱮᱸᱫ᱾ ᱮ ᱰᱟᱠᱞᱩ, ᱭᱟ, ᱞᱟᱹᱭᱟᱭ ᱢᱮ, ᱟᱢ ᱵᱟᱹᱦᱩ ᱫᱚ ᱪᱟᱜ ᱵᱟᱭ ᱯᱟᱹᱛᱭᱟᱹᱜ ᱠᱟᱱᱟ? ᱭᱟ, ᱦᱳᱭ, ᱚᱱᱟᱜᱤᱧ ᱞᱟᱹᱭᱟᱭ ᱠᱟᱱᱟ, ᱟᱨ ᱵᱟᱠᱷᱟᱱ ᱟᱡ ᱵᱟᱰᱟᱭ ᱧᱟᱢᱮᱫ ᱞᱟᱝᱟ ᱱᱟᱦᱟᱜ, ᱢᱟᱥᱮ᱾ ᱪᱮᱫ ᱤᱧ ᱯᱟᱹᱛᱭᱟᱹᱜᱼᱟ? ᱦᱟᱴ ᱵᱤᱱ ᱪᱟᱞᱟᱣ ᱠᱮᱫ ᱛᱮ ᱡᱤᱞ ᱵᱤᱱ ᱟᱹᱜᱩ ᱠᱮᱫ ᱛᱮ ᱥᱚᱲᱮ ᱠᱟᱛᱮ ᱵᱤᱱ ᱡᱚᱢ ᱠᱮᱫ, ᱱᱚᱛᱮ ᱨᱮ ᱵᱟᱝ ᱪᱷᱚᱵᱤᱢ ᱪᱟᱹᱞᱩ ᱠᱟᱜᱼᱟ ᱵᱟᱝ? ᱚᱠᱟᱨᱮᱢ ᱞᱟᱹᱭᱟ ᱰᱟᱸᱰᱟ ᱦᱟᱹᱥᱩ ᱠᱮᱫᱮᱭᱟ, ᱚᱠᱟᱨᱮ ᱵᱤᱱ ᱞᱟᱹᱭᱟ ᱦᱟᱴ ᱵᱤᱱ ᱪᱟᱞᱟᱜ ᱠᱟᱱᱟ? ᱮᱱᱟ ᱢᱟᱹᱭ ᱵᱟᱝᱟ, ᱜᱩᱨᱤᱡ ᱜᱮ ᱠᱟᱹᱡ ᱫᱤᱯᱤᱞᱟᱹᱧ ᱠᱟᱱ ᱛᱟᱦᱮᱸᱫ᱾ ᱜᱩᱨᱤᱡ ᱱᱟ ᱠᱟᱹᱰᱤ ᱫᱤᱯᱤᱞᱟᱢ ᱠᱟᱱᱟ, ᱱᱚᱰᱮ ᱫᱚ ᱱᱟ ᱪᱮᱫ ᱜᱩᱨᱤᱡ? ᱪᱮᱫ ᱢᱟᱹᱱᱢᱤ ᱜᱩᱨᱤᱡ ᱵᱤᱱ ᱫᱤᱯᱤᱞᱮᱜᱼᱟ ᱵᱟᱝ ᱱᱚᱣᱟ ᱞᱟᱴᱟ ᱨᱮᱫᱚ? ᱮ ᱵᱟᱹᱵᱩ ᱴᱮᱢᱯᱟ, ᱟᱢ ᱫᱚ ᱫᱩᱲᱩᱵ ᱟᱠᱟᱱᱟ ᱵᱟ? ᱦᱳᱭ᱾ ᱭᱟ, ᱚᱱᱟ ᱵᱟᱲᱮ ᱰᱤᱦᱤ ᱥᱮᱫ ᱨᱮ ᱪᱤᱞᱤ ᱠᱚ ᱦᱩᱨᱤᱭᱮᱫ ᱛᱟᱦᱮᱸ ᱫᱚ? ᱪᱤᱞᱤ ᱠᱚ ᱦᱩᱨᱤᱭᱟ ᱵᱟ? ᱭᱟ, ᱦᱟᱹᱛᱤ ᱥᱮ ᱪᱤᱞᱤ ᱦᱮᱡ ᱟᱠᱟᱱᱟᱭ ᱛᱟᱨ? ᱦᱟᱹᱛᱤ ᱦᱮᱡ ᱟᱠᱟᱱᱟ? ᱦᱳᱭ, ᱫᱩᱥᱮ ᱫᱩᱥᱮ ᱪᱟᱞᱟᱜ ᱢᱮ᱾ ᱭᱟ, ᱟᱵᱚᱣᱟᱜ ᱛᱚᱲᱟ ᱠᱚᱠᱚ ᱞᱮᱵᱮᱫ ᱮᱢᱟᱱ ᱦᱚᱪᱚᱭᱟ᱾ ᱦᱟᱯᱮ ᱥᱮ᱾ ᱭᱟ, ᱦᱟᱹᱛᱤ ᱫᱚ ᱩᱠᱩᱨᱤᱡ? ᱦᱟᱹᱛᱤ ᱚᱠᱟᱨᱮ? ᱦᱮᱸ? ᱟᱨ ᱱᱚᱰᱮ ᱫᱚ ᱪᱮᱫ ᱠᱚ ᱦᱩᱨᱤᱭᱮᱜᱼᱟ? ᱳᱦᱳ, ᱵᱟᱵᱟ ᱫᱚ ᱛᱟᱦᱞᱮ ᱱᱩᱠᱩᱣᱟᱜ ᱠᱟᱛᱷᱟ ᱜᱮ ᱞᱟᱹᱭᱟᱹᱧ ᱠᱟᱱ ᱛᱟᱦᱮᱱᱟ, ᱦᱟᱹᱛᱤ ᱠᱟᱛᱷᱟ ᱫᱚ ᱵᱟᱝ᱾ ᱦᱟᱯᱮᱧ ᱪᱟᱞᱟᱣ ᱞᱮᱱ ᱜᱮ᱾ ᱵᱟᱝᱟ, ᱚᱱᱟ ᱠᱟᱛᱷᱟ ᱫᱚ ᱵᱟᱝᱟ, ᱵᱟᱲᱟᱭ ᱦᱩᱭ ᱠᱮᱫ ᱜᱮᱭᱟ᱾ ᱭᱟ, ᱢᱟᱱᱮ, ᱠᱟᱛᱷᱟ ᱠᱟᱹᱴᱤᱡ ᱵᱩᱡᱷᱟᱹᱣ ᱧᱚᱜ ᱢᱮᱥᱮ᱾ ᱫᱟᱹᱲ ᱦᱮᱡ ᱠᱟᱛᱷᱟ ᱫᱚ ᱵᱟᱝᱟ, ᱢᱟᱱᱮ, ᱱᱩᱭ ᱫᱚ ᱚᱱᱮ ᱫᱚ ᱞᱟᱹᱭᱟᱢ ᱠᱟᱱ ᱫᱚᱧ, ᱢᱟᱱᱮ, ᱠᱟᱛᱷᱟ ᱵᱩᱡᱷᱟᱹᱣ ᱢᱮ, ᱵᱟᱲᱟᱭ ᱠᱟᱱ᱾ ᱵᱟᱹᱧ ᱵᱩᱡᱷᱟᱹᱣ ᱫᱟᱲᱮᱭᱟᱜᱼᱟ, ᱟᱢ ᱵᱤᱱ ᱞᱟᱹᱭ ᱵᱤᱱ ᱛᱤᱥ ᱠᱷᱚᱱ ᱱᱚᱝᱠᱟ ᱥᱟᱹᱜᱟᱹᱭ ᱫᱚ ᱢᱮᱱᱟᱜ ᱛᱟᱹᱵᱤᱱᱟ? ᱭᱟ᱾ ᱮᱱᱟ ᱫᱟᱹᱭ, ᱟᱢ ᱫᱚ ᱦᱚᱧᱦᱟᱨ ᱢᱮ, ᱪᱮᱫ ᱦᱚᱧᱦᱟᱨᱤᱧ ᱢᱮᱱᱟᱜ ᱛᱩᱞᱩᱡ ᱟᱢ ᱫᱚ ᱱᱚᱰᱮ ᱫᱚ ᱫᱟᱹᱲ ᱦᱮᱡ ᱟᱠᱟᱱᱟ᱾ ᱮ ᱢᱟᱹᱭ, ᱟᱢ ᱪᱮᱫ ᱞᱮᱠᱟᱢ ᱵᱩᱡᱷᱟᱹᱣᱮᱫᱼᱟ, ᱚᱱᱠᱟ ᱫᱚ ᱪᱮᱫ ᱦᱚᱸ ᱵᱟᱝᱟ᱾ ᱪᱮᱫ ᱵᱩᱡᱷᱟᱹᱣ ᱵᱟᱝᱟ, ᱱᱚᱰᱮ ᱱᱟᱜ ᱥᱩᱨ ᱥᱩᱯᱩᱨ ᱜᱟᱥᱟᱣ ᱟᱛᱮ ᱵᱤᱱ ᱫᱩᱲᱩᱵ ᱟᱠᱟᱱᱟ, ᱚᱱᱟ ᱫᱚ ᱪᱮᱫ ᱠᱷᱟᱹᱞᱤ ᱜᱮᱭᱟ ᱥᱮ? ᱭᱟ, ᱛᱤᱨᱩᱵ ᱢᱮᱥᱮ᱾ ᱮ ᱜᱚ, ᱱᱚᱰᱮ ᱫᱚ ᱪᱮᱫ ᱮᱢ ᱪᱤᱠᱟᱹᱭᱟ ᱟᱢ ᱫᱚ, ᱦᱮᱸ? ᱮ ᱜᱚ, ᱱᱚᱰᱮ ᱟᱢ ᱪᱮᱫ ᱯᱮ ᱦᱩᱨᱤ ᱠᱟᱜ ᱱᱚᱰᱮ? ᱪᱮᱫ ᱞᱤᱧ ᱦᱩᱨᱤ ᱠᱟᱜ? ᱮ ᱵᱟ, ᱱᱩᱭ ᱧᱟᱛᱟᱧ ᱮᱨᱟ, ᱵᱚᱠᱚᱢ ᱢᱮ ᱥᱟᱞᱟᱜ ᱥᱟᱹᱜᱟᱹᱭ ᱢᱮᱱᱟᱜ ᱛᱟᱭᱟ᱾ ᱦᱮᱸ? ᱱᱚᱰᱮ ᱠᱤᱱ ᱤᱭᱟᱹ ᱠᱟᱱ ᱛᱟᱦᱮᱸᱫ᱾ ᱱᱚᱣᱟ ᱫᱚ ᱪᱮᱫ ᱦᱮᱭᱟ? ᱱᱚᱣᱟ ᱪᱮᱫ ᱵᱤᱱ ᱪᱟᱹᱞᱩ ᱠᱟᱜ ᱱᱚᱰᱮ? ᱪᱮᱫ ᱠᱤᱱ ᱪᱟᱹᱞᱩ ᱠᱟᱜ? ᱛᱤᱥ ᱠᱷᱚᱱ ᱵᱤᱱ ᱯᱟᱹᱨᱠᱟᱹᱣ ᱠᱟᱱᱟ ᱦᱮᱭᱟ? ᱵᱟᱝᱟ ᱫᱟᱫᱟ, ᱢᱟᱱᱮ ᱠᱟᱛᱷᱟ ᱪᱮᱫ ᱪᱤᱠᱟᱹ ᱠᱟᱱᱟ ᱢᱟᱥᱮ? ᱪᱮᱫ ᱪᱤᱠᱟᱹ ᱠᱟᱱᱟ? ᱪᱮᱫ ᱪᱤᱠᱟᱹ ᱠᱟᱱᱟ? ᱮ ᱜᱚ, ᱚᱱᱟ ᱠᱷᱟᱹᱛᱤᱨ ᱟᱢ ᱫᱚ ᱜᱩᱨᱤᱡ ᱜᱩᱨᱤᱡ ᱪᱷᱚᱵᱤ ᱛᱮᱢ ᱦᱤᱡᱩᱜ ᱠᱟᱱᱟ ᱵᱟ? ᱚᱱᱟ ᱠᱷᱟᱹᱛᱤᱨ ᱫᱤᱱᱮᱢ ᱞᱮᱴᱚᱜ ᱠᱟᱱᱟ ᱵᱟ? ᱠᱟᱛᱷᱟᱢ ᱯᱟᱹᱛᱭᱟᱹᱜ ᱠᱟᱱᱟ᱾ ᱦᱚᱧᱦᱟᱨ, ᱮ ᱜᱚ, ᱮ ᱵᱟ, ᱧᱟᱛᱟᱧ ᱮᱨᱟ ᱫᱚ ᱵᱟᱹᱵᱤᱱ ᱥᱟᱢᱵᱲᱟᱣ ᱫᱟᱲᱮᱭᱟᱭ ᱠᱟᱱ ᱠᱷᱟᱹᱛᱤᱨ ᱛᱮ ᱱᱩᱭ ᱤᱭᱟᱹ ᱴᱷᱮᱱ ᱵᱚᱠᱚᱢ ᱴᱷᱮᱱ ᱵᱤᱱ ᱵᱷᱮᱡᱟ ᱟᱠᱟᱫᱮᱭᱟ ᱵᱟ? ᱪᱮᱫ ᱵᱤᱱ ᱞᱟᱹᱭᱮᱫᱼᱟ ᱜᱚ? ᱟᱹᱵᱤᱱ ᱫᱚ ᱵᱚᱠᱚᱢ ᱫᱚ ᱡᱩᱫᱤ ᱵᱟᱹᱵᱤᱱ ᱥᱟᱢᱵᱲᱟᱣ ᱠᱷᱟᱱ ᱪᱮᱫᱟᱜ ᱱᱚᱰᱮ ᱦᱮᱡ ᱠᱚᱜᱼᱟ ᱦᱩᱱᱟᱹᱝ? ᱟᱹᱞᱤᱧ ᱫᱚᱞᱤᱧ ᱥᱟᱢᱵᱲᱟᱣ ᱟᱠᱟᱫᱮᱭᱟ, ᱱᱩᱭ ᱫᱚ ᱠᱚᱲᱟ ᱦᱚᱯᱚᱱ ᱠᱟᱱᱟᱭ, ᱛᱤᱱ ᱨᱮ ᱪᱚ ᱦᱤᱡᱩᱜ ᱠᱟᱱᱟ, ᱟᱹᱰᱤ ᱵᱟᱵᱚ ᱨᱚᱲ ᱦᱚᱪᱚᱧ ᱠᱟᱱᱟ ᱵᱟ? ᱧᱮᱞᱟᱢ᱾ ᱚᱦᱚ, ᱛᱟᱦᱞᱮ ᱜᱩᱨᱤᱡ ᱜᱩᱨᱤᱡ ᱫᱚ ᱟᱢ ᱫᱚ ᱚᱱᱟ ᱠᱷᱟᱹᱛᱤᱨ ᱮᱢ ᱦᱤᱡᱩᱜ ᱠᱟᱱᱟ ᱵᱟ? ᱟᱫᱚ ᱚᱱᱟ ᱠᱷᱟᱹᱛᱤᱨ ᱫᱤᱱ ᱮᱢ ᱞᱮᱴᱚᱜ ᱠᱟᱱᱟ? ᱮ ᱜᱚ, ᱟᱢ ᱪᱮᱫ ᱞᱮᱠᱟᱢ ᱵᱷᱟᱹᱵᱤᱭᱟ, ᱚᱱᱠᱟ ᱫᱚ ᱵᱟᱝᱟ ᱥᱮ᱾ ᱟᱫᱚ ᱚᱱᱠᱟ ᱪᱮᱫ ᱵᱟᱝ, ᱚᱱᱠᱟ ᱪᱮᱫ ᱵᱟᱝ, ᱦᱮᱸ, ᱟᱨ ᱱᱚᱰᱮ ᱪᱮᱫ ᱮᱠᱞᱟ ᱨᱮ ᱪᱮᱫ ᱯᱮ ᱨᱚᱯᱚᱲ ᱠᱟᱱᱟ, ᱦᱮᱸ? ᱟᱨ ᱦᱟᱱᱛᱮ ᱚᱲᱟᱜ ᱥᱮᱫ ᱨᱮᱫᱚ ᱵᱟᱹᱪᱩᱜᱼᱟ, ᱡᱟᱭᱜᱟ ᱠᱚᱫᱚ ᱵᱟᱹᱪᱩᱜᱼᱟ ᱵᱟ? ᱪᱷᱟᱴᱠᱟ ᱠᱚᱨᱮ ᱫᱚ, ᱠᱩᱞᱦᱤ ᱠᱚᱨᱮ ᱫᱚ ᱵᱟᱹᱪᱩᱜᱼᱟ, ᱱᱚᱰᱮ ᱮᱠᱞᱟ ᱨᱮ ᱞᱟᱴᱟ ᱨᱮ ᱪᱮᱫ ᱯᱮ ᱨᱚᱯᱚᱲ ᱠᱟᱱᱟ, ᱦᱮᱸ? ᱮ ᱜᱚ, ᱵᱚᱠᱚᱢ ᱢᱮ ᱠᱚᱲᱟ ᱦᱮ ᱦᱚᱦᱚᱣᱟᱫᱤᱧᱟ, ᱚᱱᱟ ᱛᱮᱜᱮ ᱢᱟᱧ ᱦᱮᱡ ᱞᱮᱱᱟ᱾ ᱵᱚᱠᱚᱢ ᱠᱚᱲᱟ ᱦᱚᱦᱚᱣᱟᱢ ᱨᱮᱦᱚᱸ, ᱟᱫᱚ ᱪᱮᱫ ᱱᱚᱣᱟ ᱞᱟᱴᱟ ᱨᱮ ᱪᱮᱫ ᱠᱟᱛᱮᱢ ᱦᱤᱡᱩᱜᱼᱟ, ᱦᱮᱸ? ᱟᱢᱟᱜ ᱫᱚ ᱞᱟᱡᱟᱣ ᱢᱤᱫᱴᱮᱱ ᱥᱚᱨᱚᱢ ᱵᱟᱹᱪᱩᱜ ᱛᱟᱢᱟ ᱥᱮ ᱪᱮᱫ? ᱟᱢ ᱫᱚ ᱱᱚᱜᱼᱚ ᱱᱟ ᱠᱷᱟᱹᱛᱤᱨ ᱦᱩᱲᱩ ᱦᱩᱲᱩ ᱫᱚᱢ ᱦᱮᱡ ᱟᱠᱟᱱᱟ, ᱦᱩᱲᱩ ᱯᱚᱥᱟᱜ ᱫᱚ ᱵᱟᱝ? ᱦᱮᱸ? ᱵᱟᱝᱟ᱾ ᱤᱧ ᱫᱚ ᱨᱮᱸᱜᱮᱡ ᱛᱮ ᱦᱟᱺᱰᱤ ᱯᱟᱠ ᱛᱮ ᱪᱟᱵᱟᱭᱮᱱ ᱛᱤᱧᱟ ᱞᱟᱡ ᱠᱚ, ᱟᱢ ᱫᱚ ᱫᱟᱹᱲ ᱦᱮᱡ ᱠᱟᱛᱮ ᱱᱚᱰᱮ ᱢᱟᱹᱭᱡᱩ ᱥᱟᱞᱟᱜ ᱮᱢ ᱞᱚᱴᱚᱨ ᱯᱚᱴᱚᱨ ᱵᱚᱞᱚᱜ ᱠᱟᱱᱟ ᱵᱟᱝ? ᱵᱟᱝᱟ, ᱠᱟᱛᱷᱟ ᱟᱨᱮᱢ ᱧᱟᱢᱮᱫ ᱜᱮᱫᱚ, ᱢᱚᱱᱮ ᱢᱟ ᱥᱟᱹᱨᱫᱤ ᱠᱟᱱ ᱜᱮ, ᱟᱞᱚᱢ ᱨᱟᱹᱜᱤ ᱦᱚᱪᱚᱧᱟ᱾ ᱧᱮᱞᱟᱢ ᱱᱟᱦᱟᱜ ᱞᱟᱝ, ᱞᱤᱢᱵᱩ ᱜᱚᱡ ᱢᱮᱭᱟ, ᱟᱞᱚᱢ ᱨᱟᱹᱜᱤ ᱦᱚᱪᱚᱧᱟ᱾ ᱦᱟᱯᱮ, ᱟᱢ ᱵᱩᱡᱷᱟᱹᱣ ᱢᱮᱥᱮ, ᱟᱢᱟᱜ ᱪᱮᱫ ᱤᱧ ᱵᱩᱡᱷᱟᱹᱣᱟ? ᱤᱱᱠᱟᱹ ᱫᱚ ᱵᱟᱹᱧ ᱵᱩᱡᱷᱟᱹᱣ ᱫᱟᱲᱮᱭᱟᱜᱼᱟ᱾ ᱟᱢ ᱥᱟᱹᱨᱤ ᱫᱚ ᱤᱱᱠᱟᱹ ᱛᱮᱫᱚ ᱵᱟᱢ ᱵᱩᱡᱷᱟᱹᱣᱟ᱾ ᱵᱩᱡᱷᱟᱹᱣ ᱢᱮ, ᱟᱨ ᱵᱟᱠᱷᱟᱱ ᱤᱧ ᱢᱮᱱᱟ ᱠᱟᱛᱷᱟ